ᱡᱚᱛᱚ ᱠᱚ ᱡᱚᱭ ᱢᱟᱹᱥᱤ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱟᱥᱴᱚᱨ ᱨᱚᱢᱮᱥ ᱢᱩᱨᱢᱩ, ᱠᱚᱠᱲᱟᱡᱷᱟᱲ, ᱟᱥᱟᱢ᱾ ᱛᱮᱦᱮᱧ ᱤᱧ ᱠᱷᱟᱴᱚ ᱛᱮ ᱢᱤᱫ ᱵᱟᱨ ᱠᱟᱛᱷᱟ ᱤᱥᱚᱨᱟᱜ ᱵᱷᱟᱹᱜᱤ ᱥᱚᱢᱵᱟᱫ ᱨᱮᱭᱟᱜ ᱜᱟᱞᱢᱟᱨᱟᱣ ᱨᱮ ᱤᱧ ᱦᱩᱫᱤᱥ ᱠᱟᱫᱟ᱾ ᱟᱨ ᱛᱤᱱᱟᱹᱜ ᱯᱮ ᱧᱮᱞᱮᱫ ᱠᱟᱱ ᱡᱚᱛᱚ ᱠᱚ ᱤᱧ ᱥᱮᱱ ᱠᱷᱚᱱ ᱡᱤᱥᱩ ᱧᱩᱛᱩᱢ ᱛᱮ ᱡᱚᱦᱟᱨ᱾ ᱛᱮᱦᱮᱧᱟᱜ ᱵᱤᱥᱚᱭ ᱫᱚ ᱦᱩᱭᱩᱜ ᱠᱟᱱᱟ ᱤᱥᱚᱨᱟᱜ ᱦᱚᱨ ᱨᱮ ᱛᱟᱲᱟᱢ ᱨᱮᱭᱟᱜ ᱴᱷᱤᱠ ᱫᱷᱟᱨᱟ ᱫᱚᱥᱟᱨᱟᱜ ᱦᱤᱸᱥ᱾ ᱟᱫᱚ ᱱᱚᱣᱟ ᱤᱥᱚᱨᱟᱜ ᱦᱚᱨ ᱨᱮ ᱛᱟᱲᱟᱢ ᱨᱮᱭᱟᱜ ᱴᱷᱤᱠ ᱫᱷᱟᱨᱟ ᱫᱚᱥᱟᱨᱟᱜ ᱦᱤᱸᱥ ᱵᱟᱵᱚᱫ ᱨᱮ ᱜᱟᱞᱢᱟᱨᱟᱣ ᱞᱟᱦᱟᱨᱮ, ᱢᱟᱲᱟᱝ ᱨᱮ ᱤᱥᱚᱨ ᱴᱷᱮᱱ ᱵᱚᱱ ᱠᱚᱭᱟ, ᱡᱚᱛᱚ ᱦᱚᱲ ᱢᱮᱫ ᱵᱚᱱ ᱡᱟᱹᱯᱤᱫᱟ᱾ ᱫᱟᱭᱟ ᱢᱟᱭᱟ ᱛᱮ ᱯᱮᱨᱮᱡ ᱪᱚᱴ ᱥᱮᱨᱢᱟ ᱨᱮᱱ ᱤᱥᱚᱨ ᱵᱟᱞᱮ ᱜᱩᱱ ᱢᱟᱱᱟᱣ ᱡᱚᱦᱟᱨᱟᱢ ᱠᱟᱱᱟ᱾ ᱮᱱᱛᱮ ᱟᱢ ᱫᱚ ᱢᱚᱡᱽ ᱥᱚᱢᱚᱭ ᱠᱚᱢ ᱮᱢ ᱠᱟᱜ ᱞᱮᱭᱟ ᱟᱢᱟᱜ ᱠᱟᱛᱷᱟ ᱪᱮᱫ ᱞᱟᱹᱜᱤᱫ᱾ ᱤᱥᱚᱨ ᱵᱟᱵᱟ, ᱦᱮᱸ, ᱟᱢᱟᱜ ᱦᱚᱨ ᱠᱚᱨᱮ ᱛᱟᱲᱟᱢ ᱞᱟᱹᱜᱤᱫ ᱞᱮ ᱵᱟᱹᱯᱩᱲᱤᱜ ᱜᱮᱭᱟ᱾ ᱯᱨᱚᱵᱷᱩ, ᱟᱢ ᱫᱚ ᱡᱤᱣᱤ ᱥᱮᱫ ᱛᱮ ᱜᱚᱲᱚ ᱟᱞᱮ ᱢᱮ, ᱡᱮᱢᱚᱱ ᱟᱞᱮᱭᱟᱜ ᱡᱤᱣᱤ ᱠᱚᱞᱮ ᱵᱟᱧᱪᱟᱣ ᱫᱟᱲᱮᱭᱟᱜ, ᱟᱢᱟᱜ ᱦᱚᱨ ᱨᱮᱭᱟᱜ ᱥᱟᱹᱨᱤᱭᱟᱜ ᱠᱟᱛᱷᱟ ᱠᱚ ᱵᱟᱰᱟᱭ ᱩᱨᱩᱢ ᱞᱟᱹᱜᱤᱫ ᱟᱞᱮᱭᱟᱜ ᱡᱚᱛᱚ ᱢᱚᱱ ᱚᱱᱛᱚᱨ ᱠᱚ ᱡᱷᱤᱡ ᱛᱟᱞᱮ ᱢᱮ᱾ ᱱᱮᱦᱚᱨᱟᱢ ᱠᱟᱱᱟᱞᱮ ᱯᱨᱚᱵᱷᱩ, ᱥᱟᱨᱮᱡ ᱫᱤᱱ ᱨᱮ ᱟᱢ ᱫᱚ ᱟᱞᱮ ᱛᱩᱞᱩᱡ ᱛᱟᱦᱮᱱ ᱢᱮ, ᱵᱷᱚᱨ ᱟᱨ ᱜᱚᱲᱚ ᱟᱞᱮ ᱢᱮ᱾ ᱡᱚᱛᱚ ᱱᱮᱦᱚᱨ ᱠᱚ ᱮᱢ ᱟᱸᱡᱚᱢ ᱠᱮᱫ ᱧᱩᱛᱩᱢ ᱛᱮᱞᱮ ᱥᱟᱨᱦᱟᱣ ᱠᱮᱫ ᱢᱮᱭᱟ, ᱯᱨᱚᱵᱷᱩ ᱡᱤᱥᱩ ᱧᱩᱛᱩᱢ ᱛᱮ, ᱟᱢᱮᱱ᱾ ᱛᱮᱦᱮᱧᱟᱜ ᱱᱚᱣᱟ ᱤᱥᱚᱨᱟᱜ ᱦᱚᱨ ᱨᱮ ᱛᱟᱲᱟᱢ ᱨᱮᱭᱟᱜ ᱴᱷᱤᱠ ᱫᱷᱟᱨᱟ ᱫᱚᱥᱟᱨᱟᱜ ᱦᱤᱸᱥ ᱨᱮ ᱟᱵᱚ ᱵᱚᱱ ᱧᱮᱞᱟ᱾ ᱯᱟᱹᱦᱤᱞᱟᱜ ᱵᱷᱤᱰᱤᱭᱳ ᱨᱮ ᱛᱤᱱᱟᱹᱜ ᱦᱚᱲ ᱯᱮ ᱧᱮᱞ ᱞᱮᱫᱟ, ᱚᱱᱟ ᱯᱮ ᱵᱟᱰᱟᱭᱟ ᱡᱮ ᱵᱟᱭᱵᱮᱞ ᱨᱮ ᱵᱟᱨᱭᱟ ᱦᱟᱹᱴᱤᱧ ᱢᱮᱱᱟᱜᱼᱟ, ᱚᱠᱟ ᱫᱚ ᱢᱟᱨᱮ ᱱᱤᱭᱚᱢ ᱟᱨ ᱱᱟᱣᱟ ᱱᱤᱭᱚᱢ᱾ ᱢᱟᱨᱮ ᱱᱤᱭᱚᱢ ᱨᱮᱱᱟᱜ ᱢᱟᱱᱮ ᱜᱮ ᱦᱩᱭᱱᱟ ᱢᱟᱨᱮ ᱵᱚᱱᱫᱚᱵᱚᱥ, ᱟᱨ ᱱᱟᱣᱟ ᱱᱤᱭᱚᱢ ᱨᱮᱱᱟᱜ ᱢᱟᱱᱮ ᱜᱮ ᱦᱩᱭᱱᱟ ᱱᱟᱣᱟ ᱵᱚᱱᱫᱚᱵᱚᱥ᱾ ᱟᱨ ᱢᱟᱨᱮ ᱵᱚᱱᱫᱚᱵᱚᱥ ᱪᱮᱫ ᱛᱟᱦᱮᱸ ᱠᱟᱱᱟ ᱟᱨ ᱱᱟᱣᱟ ᱵᱚᱱᱫᱚᱵᱚᱥ ᱪᱮᱫ ᱠᱟᱱᱟ, ᱚᱱᱟ ᱯᱟᱹᱦᱤᱞᱟᱜ ᱵᱷᱤᱰᱤᱭᱳ ᱨᱮᱯᱮ ᱧᱮᱞ ᱠᱟᱫᱟ᱾ ᱛᱚᱵᱮ ᱱᱤᱛᱚᱜ ᱫᱚᱥᱟᱨᱟᱜ ᱦᱤᱸᱥ ᱨᱮ ᱱᱟᱣᱟ ᱱᱤᱭᱚᱢ ᱠᱷᱚᱱ ᱟᱵᱚ ᱵᱚᱱ ᱧᱮᱞᱟ, ᱟᱨ ᱚᱱᱟ ᱫᱚ ᱵᱚᱱ ᱧᱟᱢᱟ ᱜᱟᱞᱟᱛᱤᱭᱟ 5ᱭᱟᱜ ᱦᱟᱹᱴᱤᱧ ᱨᱮᱭᱟᱜ 4ᱟᱜ ᱠᱟᱹᱞᱤ ᱠᱷᱚᱱ 6ᱭᱟᱜ ᱠᱟᱹᱞᱤ ᱫᱷᱟᱹᱵᱤᱡ ᱨᱮᱱᱟᱜ ᱡᱤᱥᱩ ᱧᱩᱛᱩᱢ ᱛᱮ ᱯᱟᱲᱦᱟᱣ ᱟᱸᱡᱚᱢ ᱵᱚᱱᱟ᱾ ᱱᱚᱝᱠᱟ ᱚᱞ ᱟᱠᱟᱱᱟ, ᱟᱯᱮ ᱟᱹᱱ ᱛᱮ ᱫᱷᱚᱨᱚᱢ ᱚᱪᱚᱜ ᱯᱮ ᱢᱚᱱᱮᱭᱮᱫ ᱠᱟᱱ ᱠᱚᱫᱚ ᱢᱟᱹᱥᱤ ᱠᱷᱚᱱ ᱯᱮ ᱜᱮᱫ ᱵᱷᱮᱜᱟᱨ ᱟᱠᱟᱱᱟ, ᱫᱟᱭᱟ ᱠᱷᱚᱱ ᱯᱮ ᱧᱩᱨ ᱟᱠᱟᱱᱟ᱾ ᱮᱱᱛᱮ ᱟᱵᱚ ᱫᱚ ᱡᱤᱣᱤ ᱦᱚᱛᱮᱛᱮ ᱵᱤᱥᱣᱟᱹᱥ ᱛᱮ ᱫᱷᱚᱨᱚᱢ ᱨᱮᱭᱟᱜ ᱟᱥᱚᱜ ᱟᱜ ᱵᱚ ᱧᱮᱞ ᱦᱚᱨ ᱠᱟᱱᱟ᱾ ᱮᱱᱛᱮ ᱡᱤᱥᱩ ᱢᱟᱹᱥᱤ ᱨᱮ ᱠᱷᱟᱛᱱᱟᱜ ᱫᱚ ᱚᱠᱟ ᱠᱟᱡᱽ ᱨᱮᱭᱟᱜ ᱦᱚᱸ ᱵᱟᱝ ᱠᱟᱱᱟ, ᱟᱨ ᱵᱟᱝ ᱫᱚ ᱵᱤᱱ ᱠᱷᱟᱛᱱᱟ ᱜᱮ, ᱢᱮᱱᱠᱷᱟᱱ ᱫᱩᱞᱟᱹᱲ ᱛᱮ ᱠᱟᱹᱢᱤ ᱠᱟᱱ ᱵᱤᱥᱣᱟᱹᱥ ᱜᱮ᱾ ᱵᱚᱭᱦᱟ ᱢᱤᱥᱨᱟ ᱠᱚ, ᱛᱤᱦᱤᱧ ᱱᱚᱰᱮ ᱵᱚᱱ ᱧᱮᱞ ᱮᱫᱟ, ᱛᱤᱱᱟᱹᱜ ᱦᱚᱲ ᱟᱹᱱ ᱛᱮᱠᱚ ᱫᱷᱚᱨᱚᱢ ᱦᱚᱪᱚᱜ ᱠᱚ ᱢᱚᱱᱮᱭᱮᱫ ᱠᱟᱱ, ᱩᱱᱠᱩ ᱫᱚ ᱢᱟᱹᱥᱤ ᱠᱷᱚᱱ ᱠᱚ ᱜᱮᱫ ᱵᱷᱮᱜᱟᱨ ᱠᱟᱱᱟ᱾ ᱚᱱᱟ ᱫᱚ ᱟᱵᱚ ᱯᱟᱹᱣᱩᱞ ᱟᱯᱚᱥᱛᱚᱞ ᱱᱚᱣᱟ ᱜᱟᱞᱟᱛᱤᱭᱟ ᱪᱤᱴᱷᱤ ᱠᱷᱚᱱ ᱵᱚᱱ ᱧᱟᱢ ᱮᱫᱟ᱾ ᱛᱚᱵᱮ ᱱᱚᱰᱮ ᱵᱚᱱ ᱧᱟᱢ ᱮᱫᱟ ᱡᱮ ᱟᱵᱚ ᱚᱠᱟᱴᱟᱜ ᱱᱤᱛᱚᱜ ᱫᱚ ᱫᱟᱭᱟ ᱛᱟᱹᱨᱤ ᱨᱮᱱ ᱠᱟᱱᱟ ᱵᱚᱱ, ᱥᱮ ᱡᱤᱥᱩ ᱢᱟᱹᱥᱤ ᱥᱮᱫ ᱛᱮ ᱚᱠᱟᱴᱟᱜ ᱫᱚ ᱫᱟᱭᱟ ᱵᱚᱱ ᱧᱟᱢ ᱟᱠᱟᱫᱟ, ᱫᱟᱭᱟ ᱟᱨ ᱥᱟᱹᱨᱤᱭᱟᱜ ᱫᱚ ᱡᱤᱥᱩ ᱢᱟᱹᱥᱤ ᱥᱮᱫ ᱛᱮ, ᱟᱨ ᱟᱹᱱ ᱫᱚ ᱛᱟᱦᱮᱸ ᱠᱟᱱᱟ ᱢᱚᱥᱮ ᱥᱮᱫ ᱛᱮ᱾ ᱛᱚ ᱱᱤᱛᱚᱜ ᱫᱚ, ᱯᱟᱹᱦᱤᱞ ᱫᱚᱢᱤᱧ ᱞᱟᱹᱭ ᱠᱟᱜ ᱵᱚᱱ ᱛᱟᱦᱮᱸ ᱠᱟᱱᱟ ᱡᱮ ᱫᱟᱭᱟ ᱢᱚᱛᱚ ᱛᱮ ᱡᱟᱦᱟᱱᱟᱜ ᱠᱟᱹᱢᱤ ᱫᱚ ᱵᱟᱭ ᱮᱢᱟ, ᱢᱮᱱᱠᱷᱟᱱ ᱫᱟᱭᱟ ᱫᱚ ᱥᱟᱹᱨᱤᱭᱟᱜ ᱞᱮᱠᱟᱛᱮ᱾ ᱟᱨ ᱚᱱᱟ ᱤᱭᱟᱹᱛᱮ ᱱᱚᱰᱮ ᱢᱚᱡᱽ ᱛᱮ ᱯᱟᱲᱦᱟᱣ ᱠᱟᱛᱮ ᱵᱚᱱ ᱵᱩᱡᱷᱟᱹᱣ ᱧᱟᱢᱟ ᱥᱮ ᱵᱚᱱ ᱵᱩᱡᱷᱟᱹᱣᱟ᱾ ᱱᱚᱰᱮ 4 ᱦᱟᱹᱴᱤᱧ ᱨᱮᱵᱚᱱ ᱧᱮᱞ ᱞᱮᱠᱷᱟᱱ ᱚᱸᱰᱮ ᱪᱮᱫ ᱮ ᱢᱮᱱᱫᱟ, ᱡᱮ ᱚᱠᱚᱭ ᱟᱹᱱ ᱛᱮᱠᱚ ᱫᱷᱚᱨᱚᱢ ᱦᱚᱪᱚ ᱠᱚ ᱢᱚᱱᱮᱭᱮᱫ ᱠᱟᱱ, ᱩᱱᱠᱩ ᱫᱚ ᱢᱟᱹᱥᱤ ᱠᱷᱚᱱ ᱠᱚ ᱜᱮᱫ ᱵᱷᱮᱜᱟᱨ ᱠᱟᱱᱟ ᱟᱨ ᱫᱟᱭᱟ ᱠᱷᱚᱱ ᱠᱚ ᱧᱩᱨ ᱠᱟᱱᱟ᱾ ᱚᱠᱟᱴᱟᱜ ᱢᱟᱹᱥᱤ ᱦᱚᱛᱮ ᱛᱮ ᱫᱟᱭᱟ ᱠᱚ ᱧᱟᱢ ᱠᱟᱜ ᱥᱮ ᱫᱟᱭᱟ ᱵᱚᱱ ᱧᱟᱢ ᱠᱟᱜ, ᱟᱹᱱ ᱛᱮ ᱫᱷᱚᱨᱚᱢ ᱦᱚᱪᱚ ᱵᱚᱱ ᱢᱚᱱᱮᱭᱮᱫ ᱠᱟᱱ ᱠᱷᱟᱱ, ᱚᱱᱟ ᱠᱷᱚᱱ ᱫᱚᱵᱚᱱ ᱧᱩᱨ ᱠᱟᱱᱟ ᱢᱮᱱᱛᱮ ᱯᱩᱥᱴᱟᱹᱣ ᱮ ᱞᱟᱹᱭᱫᱟ᱾ ᱛᱚᱵᱮ ᱱᱤᱛᱚᱜ ᱱᱚᱰᱮ ᱵᱚᱱ ᱧᱮᱞᱟ ᱡᱮ ᱟᱵᱚ ᱫᱚ ᱡᱤᱣ ᱦᱚᱛᱮ ᱛᱮ ᱵᱤᱥᱣᱟᱹᱥ ᱛᱮ ᱫᱷᱚᱨᱚᱢ ᱨᱮᱭᱟᱜ ᱟᱥᱚᱜ ᱵᱚᱱ ᱧᱮᱞ ᱦᱚᱨ ᱠᱟᱱᱟ᱾ ᱡᱤᱣ ᱦᱚᱛᱮ ᱛᱮ, ᱡᱤᱣ ᱚᱠᱟᱴᱟᱜ ᱫᱚ ᱯᱨᱚᱵᱷᱩ ᱨᱮᱱ ᱡᱤᱣ ᱥᱮᱱ ᱠᱷᱚᱱ ᱟᱵᱚ ᱪᱮᱫ ᱮ ᱪᱮᱫ ᱟᱵᱚᱱ ᱠᱟᱱᱟ ᱥᱮ ᱪᱮᱫ ᱮ ᱢᱮᱛᱟ ᱵᱚᱱ ᱠᱟᱱᱟ? ᱯᱟᱹᱦᱤᱞ ᱫᱚᱢ ᱵᱚᱱ ᱧᱟᱢ ᱠᱟᱫᱟ, ᱟᱠᱷᱚᱨ ᱫᱚᱭ ᱜᱚᱜᱚᱡᱼᱟ, ᱢᱮᱱᱠᱷᱟᱱ ᱡᱤᱣ ᱫᱚᱭ ᱡᱤᱣᱮᱫ ᱦᱚᱪᱚᱣᱟ᱾ ᱡᱤᱣ ᱫᱚ ᱚᱠᱟᱴᱟᱜ ᱫᱚ ᱟᱢᱟᱜ ᱢᱚᱱ ᱚᱱᱛᱚᱨ ᱨᱮ ᱤᱥᱚᱨᱟᱜ ᱠᱟᱛᱷᱟ ᱠᱚᱢ ᱚᱞ ᱫᱚᱦᱚ ᱟᱠᱟᱫ, ᱟᱨ ᱚᱱᱟᱢ ᱵᱟᱰᱟᱭ ᱠᱟᱱ, ᱟᱨ ᱚᱱᱟ ᱞᱮᱠᱟᱢ ᱠᱟᱹᱢᱤ ᱠᱟᱱ, ᱟᱨ ᱚᱱᱟᱜᱮ ᱢᱮᱱᱫᱟ ᱟᱵᱚ ᱫᱚ ᱚᱱᱟ ᱞᱮᱠᱟᱛᱮ ᱡᱤᱣᱮᱫ ᱵᱚᱱ ᱛᱟᱦᱮᱱᱟ᱾ ᱟᱨ ᱚᱱᱟᱛᱮ ᱱᱚᱰᱮ 6ᱟᱜ ᱠᱟᱹᱞᱤ ᱨᱮᱵᱚᱱ ᱧᱟᱢᱟ, ᱮᱱᱛᱮ ᱢᱟᱹᱥᱤ ᱡᱤᱥᱩ ᱨᱮ ᱠᱷᱟᱛᱱᱟᱜ ᱫᱚ ᱚᱠᱟ ᱠᱟᱡᱽ ᱨᱮᱭᱟᱜ ᱦᱚᱸ ᱵᱟᱝ ᱠᱟᱱᱟ, ᱟᱨ ᱵᱤᱱ ᱠᱷᱟᱛᱱᱟ ᱦᱚᱸ, ᱢᱮᱱᱠᱷᱟᱱ ᱫᱩᱞᱟᱹᱲ ᱛᱮ ᱠᱟᱹᱢᱤ ᱠᱟᱱ ᱵᱤᱥᱣᱟᱹᱥ ᱜᱮ᱾ ᱛᱚ ᱱᱚᱰᱮ ᱵᱚᱱ ᱧᱟᱢ ᱮᱫᱟ ᱢᱟᱹᱥᱤ ᱡᱤᱥᱩ ᱨᱮ ᱚᱠᱟᱴᱟᱜ ᱠᱷᱟᱛᱱᱟ ᱟᱨ ᱵᱤᱱ ᱠᱷᱟᱛᱱᱟ ᱫᱚ ᱪᱮᱫ ᱠᱟᱡᱽ ᱦᱚᱸ ᱵᱟᱝ ᱠᱟᱱᱟ, ᱢᱮᱱᱠᱷᱟᱱ ᱚᱠᱟᱴᱟᱜ ᱫᱚ ᱫᱩᱞᱟᱹᱲ ᱛᱮ ᱠᱟᱹᱢᱤ ᱠᱟᱱ ᱵᱤᱥᱣᱟᱹᱥ ᱜᱮ᱾ ᱟᱵᱚ ᱡᱤᱥᱩ ᱨᱮᱵᱚᱱ ᱵᱟᱯᱛᱤᱥ ᱠᱟᱱ ᱨᱮᱦᱚᱸ ᱟᱵᱚᱣᱟᱜ ᱠᱟᱹᱢᱤ ᱠᱚ ᱡᱩᱫᱤ ᱵᱮᱴᱷᱤᱠ ᱜᱮ ᱠᱷᱟᱱ, ᱚᱱᱟ ᱫᱚ ᱪᱮᱫ ᱯᱚᱨᱦᱚ ᱦᱚᱸ ᱵᱟᱹᱱᱩᱜ ᱛᱟᱵᱚᱱᱟ᱾ ᱟᱨ ᱚᱠᱟᱴᱟᱜ ᱫᱚ ᱱᱚᱰᱮ ᱵᱚᱱ ᱧᱟᱢ ᱮᱫᱟ ᱡᱮ ᱫᱩᱞᱟᱹᱲ ᱛᱮ ᱠᱟᱹᱢᱤ ᱠᱟᱱ ᱵᱤᱥᱣᱟᱹᱥ ᱜᱮ᱾ ᱟᱨ ᱚᱱᱟ ᱤᱭᱟᱹᱛᱮ ᱛᱮᱦᱮᱧ ᱵᱚᱱ ᱧᱮᱞᱟ, ᱢᱤᱫ ᱦᱟᱹᱴᱤᱧ ᱨᱮᱱᱟᱜ ᱤᱧ ᱞᱟᱹᱭ ᱟᱵᱚᱱᱟ ᱡᱮ ᱱᱚᱰᱮ ᱚᱠᱟᱴᱟᱜ ᱮ ᱢᱮᱱᱫᱟ ᱟᱹᱱ ᱛᱮ ᱚᱠᱚᱭ ᱠᱚ ᱫᱷᱚᱨᱚᱢ ᱦᱚᱪᱚ ᱠᱚ ᱠᱷᱚᱡᱽ ᱠᱟᱱ᱾ ᱛᱚᱵᱮ ᱟᱵᱚ ᱛᱤᱱᱟᱹᱜ ᱰᱤᱱᱳᱢᱤᱱᱮᱥᱚᱱ ᱠᱚ ᱢᱮᱱᱟᱜ ᱵᱚᱱᱟ, ᱟᱨ ᱟᱵᱚ ᱡᱚᱛᱚ ᱰᱤᱱᱳᱢᱤᱱᱮᱥᱚᱱ ᱠᱚ ᱛᱟᱞᱟᱨᱮ ᱛᱤᱱᱟᱹᱜ ᱟᱹᱱ ᱠᱚ ᱢᱮᱱᱟᱜᱼᱟ, ᱚᱱᱟ ᱠᱚ ᱥᱮ ᱟᱵᱚ ᱵᱚᱱ ᱧᱮᱞᱟ ᱡᱮ ᱚᱱᱟ ᱠᱚ ᱟᱹᱱ ᱟᱵᱚ ᱴᱷᱮᱱ ᱢᱮᱱᱟᱜᱼᱟ ᱥᱮ ᱵᱟᱹᱱᱩᱜᱼᱟ᱾ ᱟᱨ ᱚᱱᱟ ᱠᱚ ᱟᱹᱱ ᱵᱷᱤᱛᱨᱤ ᱨᱮ ᱢᱤᱫᱴᱮᱱ ᱠᱟᱛᱷᱟᱧ ᱞᱟᱹᱭ ᱟᱵᱚᱱᱟ, ᱟᱨ ᱚᱱᱟ ᱟᱹᱱ ᱨᱮᱭᱟᱜ ᱠᱚᱫᱚ ᱵᱚᱱ ᱧᱮᱞᱟ ᱟᱵᱚᱣᱟᱜ ᱢᱤᱢᱤᱫ ᱜᱚᱴᱮᱱ ᱰᱤᱱᱳᱢᱤᱱᱮᱥᱚᱱ ᱨᱮ ᱪᱮᱫ ᱠᱚ ᱟᱹᱱ ᱢᱮᱱᱟᱜ ᱛᱟᱵᱚᱱᱟ᱾ ᱟᱨ ᱚᱱᱟ ᱫᱚᱵᱚᱱ ᱧᱮᱞᱟ ᱠᱚᱞᱚᱥᱤᱭᱟ ᱫᱚᱥᱟᱨ ᱦᱟᱹᱴᱤᱧ ᱨᱮᱭᱟᱜ 16 ᱠᱷᱚᱱ 23 ᱫᱷᱟᱹᱵᱤᱡ ᱨᱮᱱᱟᱜ ᱠᱟᱛᱷᱟ ᱟᱵᱚ ᱱᱚᱰᱮ ᱵᱚᱱ ᱯᱟᱲᱦᱟᱣ ᱞᱮᱠᱷᱟᱱ ᱱᱚᱰᱮ ᱵᱚᱱ ᱧᱟᱢ ᱫᱟᱲᱮᱭᱟᱜᱼᱟ᱾ ᱛᱚ ᱛᱮᱦᱮᱧ ᱱᱚᱰᱮ ᱟᱯᱮ ᱱᱚᱣᱟ ᱨᱮᱭᱟᱜ ᱢᱚᱡᱽ ᱛᱮ ᱯᱟᱲᱦᱟᱣ ᱛᱟᱵᱚᱱ ᱯᱮ ᱟᱨ ᱵᱩᱡᱷᱟᱹᱣ ᱛᱟᱵᱚᱱ ᱯᱮ᱾ ᱱᱚᱰᱮ ᱫᱚ ᱱᱚᱝᱠᱟ ᱵᱚᱱ ᱧᱟᱢᱟ 16 ᱦᱟᱹᱴᱤᱧ ᱨᱮᱫᱚ, ᱡᱚᱢᱟᱜ ᱧᱩᱣᱟᱜ ᱨᱮᱭᱟᱜ ᱥᱮ ᱡᱤᱨᱟᱹᱜ ᱢᱟᱦᱟ ᱨᱮᱭᱟᱜ ᱥᱮ ᱯᱚᱨᱚᱵᱽ ᱯᱚᱨᱵᱟᱥ ᱨᱮᱭᱟᱜ ᱥᱮ ᱵᱟᱞᱮ ᱢᱩᱞᱩᱜ ᱨᱮᱭᱟᱜ, ᱚᱱᱟ ᱫᱚ ᱚᱠᱚᱭ ᱦᱚᱸ ᱟᱞᱚ ᱠᱚ ᱵᱤᱪᱟᱹᱨ ᱯᱮ ᱢᱟ᱾ ᱪᱮᱫᱟᱜ? ᱮᱱᱛᱮ ᱱᱚᱰᱮ ᱵᱚᱱ ᱧᱟᱢᱟ ᱚᱱᱟ ᱠᱚᱫᱚ ᱡᱚᱛᱚ ᱩᱢᱩᱞ ᱠᱟᱱᱟ, ᱩᱢᱩᱞ ᱠᱟᱱᱟ, ᱚᱠᱟᱴᱟᱜ ᱫᱚ ᱚᱱᱟ ᱨᱮᱫᱚ ᱪᱮᱫ ᱠᱟᱡᱟᱠ ᱦᱚᱸ ᱵᱟᱹᱱᱩᱜᱼᱟ᱾ ᱟᱨ ᱚᱱᱮ ᱚᱱᱟ ᱩᱢᱩᱞ ᱨᱮ ᱡᱩᱫᱤ ᱟᱵᱚ ᱵᱚᱱ ᱵᱤᱥᱣᱟᱹᱥ ᱠᱟᱱ ᱠᱷᱟᱱ ᱥᱮ ᱵᱚᱱ ᱯᱟᱹᱛᱭᱟᱹᱣ ᱠᱟᱱ ᱠᱷᱟᱱ, ᱛᱮ ᱚᱱᱟ ᱨᱮᱫᱚ ᱠᱟᱡᱟᱠ ᱫᱚ ᱵᱟᱹᱱᱩᱜᱼᱟ᱾ ᱫᱚᱥᱟᱨᱟᱜ ᱵᱚᱱ ᱧᱟᱢ ᱮᱫᱟ, 18 ᱨᱮᱵᱚᱱ ᱧᱮᱞ ᱞᱮᱠᱷᱟᱱ ᱚᱸᱰᱮ ᱵᱚᱱ ᱧᱟᱢᱟ, ᱚᱸᱰᱮᱭ ᱢᱮᱱᱫᱟ, "ᱡᱤᱛ ᱪᱤᱱ ᱚᱠᱚᱭ ᱦᱚᱸ ᱟᱞᱚ ᱠᱚ ᱨᱮᱡ ᱯᱮ ᱢᱟ᱾" ᱟᱨ ᱡᱤᱛ ᱪᱤᱱ ᱫᱚ ᱪᱮᱫ ᱞᱮᱠᱟ ᱛᱮᱵᱚᱱ ᱨᱮᱡ ᱦᱚᱪᱚᱜᱼᱟ? ᱱᱚᱰᱮ ᱵᱚᱱ ᱧᱟᱢᱟ ᱱᱤᱫᱷᱟᱹᱱᱚᱜ ᱛᱮ, ᱫᱩᱛ ᱠᱚ ᱥᱮᱣᱟ ᱛᱮ, ᱫᱩᱛ ᱠᱚ ᱥᱮᱣᱟ ᱠᱚ ᱡᱤᱛᱮᱫ ᱛᱮ, ᱫᱚᱨᱥᱚᱱ ᱠᱚᱠᱚ ᱧᱮᱞ ᱟᱠᱟᱫ ᱛᱮ, ᱟᱨ ᱟᱠᱚᱣᱟᱜ ᱢᱚᱱ ᱠᱚ ᱢᱚᱜᱚᱱ ᱠᱟᱜ ᱛᱮ, ᱟᱨ ᱩᱱᱠᱩ ᱫᱚ ᱡᱤᱞ ᱨᱮᱭᱟᱜ ᱢᱚᱱ ᱨᱮᱠᱚ ᱯᱷᱩᱞᱟᱹᱣ ᱠᱟᱱᱟ᱾ ᱛᱮ ᱱᱚᱰᱮ ᱚᱱᱟ ᱠᱚ 18 ᱠᱟᱹᱞᱤ ᱨᱮ ᱟᱵᱚ ᱵᱚᱱ ᱧᱟᱢ ᱮᱫᱟ᱾ ᱟᱨ ᱤᱱᱟᱹ ᱠᱟᱛᱮ ᱱᱚᱰᱮ ᱵᱚᱱ ᱧᱟᱢᱟ, 18 ᱠᱟᱹᱞᱤ ᱨᱮᱜᱮ ᱞᱟᱛᱟᱨ ᱥᱮᱫ ᱵᱚᱱ ᱧᱮᱞ ᱞᱮᱠᱷᱟᱱ ᱚᱸᱰᱮ ᱢᱮᱱᱫᱟ, ᱟᱹᱣᱲᱤᱭᱟᱜ ᱜᱮ ᱟᱠᱚᱣᱟᱜ ᱡᱤᱞ ᱨᱮᱭᱟᱜ ᱢᱚᱱ ᱨᱮ ᱚᱱᱮ ᱠᱚ ᱯᱷᱩᱞᱟᱹᱣ ᱟᱠᱟᱱ᱾ ᱛᱮᱦᱮᱧ ᱚᱱᱮ ᱚᱱᱟ ᱠᱚᱫᱚ ᱥᱟᱹᱨᱤᱭᱟᱜ ᱛᱮᱫ ᱵᱩᱡᱷᱟᱹᱣ ᱠᱟᱛᱮᱫ ᱥᱮ ᱚᱱᱟ ᱨᱮᱫᱚ ᱡᱟᱦᱟᱱᱟᱜ ᱴᱮᱦᱟᱰᱟᱜ ᱫᱚ ᱵᱟᱹᱱᱩᱜᱼᱟ᱾ ᱟᱨ ᱚᱱᱟ ᱠᱚ ᱠᱟᱹᱢᱤ ᱠᱟᱛᱮᱫ ᱫᱚ ᱤᱥᱚᱨᱟᱜ ᱨᱟᱡᱽ ᱨᱮ ᱟᱹᱭᱫᱟᱹᱨᱤ ᱠᱟᱛᱮᱫ ᱫᱚ ᱵᱟᱹᱱᱩᱜᱼᱟ᱾ ᱢᱮᱱᱠᱷᱟᱱ ᱪᱮᱫ ᱢᱮᱱᱟᱜᱼᱟ, ᱚᱱᱟ ᱥᱟᱨᱮᱡᱟᱜ ᱨᱮᱵᱚᱱ ᱧᱮᱞ ᱤᱫᱤᱭᱟ᱾ ᱛᱮ ᱱᱚᱰᱮ ᱢᱮᱱᱫᱟ 19 ᱠᱟᱹᱞᱤ ᱨᱮ, "ᱟᱨ ᱢᱟᱛᱷᱟ ᱛᱮᱫ ᱫᱚ ᱵᱟᱠᱚ ᱥᱟᱵ ᱡᱚᱝᱟᱱ ᱠᱟᱱ, ᱚᱠᱚᱭ ᱫᱚᱭ ᱡᱤᱥᱩ ᱢᱟᱹᱥᱤ ᱠᱟᱱ, ᱡᱤᱥᱩ ᱢᱟᱹᱥᱤ ᱠᱟᱱ, ᱚᱱᱮ ᱩᱱᱤ ᱦᱚᱛᱮ ᱛᱮᱜᱮ ᱦᱚᱲᱢᱚ ᱨᱮᱭᱟᱜ ᱡᱚᱛᱚ ᱯᱟᱴ ᱥᱤᱨ ᱠᱚ ᱢᱮᱱᱟᱜ, ᱥᱮ ᱩᱱᱤ ᱨᱮᱜᱮ ᱠᱟᱡᱟᱠ ᱛᱮᱫ ᱫᱚ ᱢᱮᱱᱟᱜ, ᱢᱟᱛᱷᱟ ᱛᱮᱫ ᱫᱚ ᱵᱟᱠᱚ ᱥᱟᱵ ᱡᱚᱝᱟᱱ ᱠᱟᱱ", ᱚᱱᱟ ᱠᱟᱛᱷᱟ ᱱᱚᱰᱮ ᱢᱮᱱᱫᱟ᱾ ᱟᱨ ᱚᱱᱟ ᱤᱭᱟᱹᱛᱮ ᱛᱮᱦᱮᱧ ᱱᱚᱰᱮᱱᱟᱜ ᱠᱟᱛᱷᱟ ᱢᱚᱡᱽ ᱛᱮᱵᱚᱱ ᱵᱩᱡᱷᱟᱹᱣ ᱧᱟᱢᱟ ᱡᱮ ᱱᱚᱣᱟ ᱵᱷᱤᱛᱨᱤ ᱨᱮ ᱡᱚᱛᱚ ᱰᱤᱱᱳᱢᱤᱱᱮᱥᱚᱱ ᱨᱮᱱᱟᱜ ᱫᱷᱟᱨᱟ ᱠᱚ ᱵᱚᱞᱚ ᱟᱠᱟᱱᱟ ᱥᱮ ᱵᱟᱝ, ᱚᱱᱟ ᱟᱯᱱᱟᱨ ᱛᱮᱵᱚᱱ ᱵᱩᱡᱷᱟᱹᱣᱟ᱾ ᱟᱨ ᱚᱱᱟᱨᱮ ᱱᱚᱰᱮ ᱵᱚᱱ ᱧᱮᱞ ᱮᱫᱟ, ᱪᱮ ᱚᱠᱚᱭ ᱫᱚ ᱡᱚᱢᱟᱜ ᱧᱩᱣᱟᱜ, ᱡᱤᱨᱟᱹᱜ ᱢᱟᱦᱟ, ᱯᱚᱨᱚᱵᱽ ᱯᱚᱨᱵᱟᱥ ᱵᱟᱵᱚᱫ ᱨᱮ ᱚᱠᱟ ᱠᱚᱫᱚ ᱵᱤᱪᱟᱹᱨ ᱪᱟᱞᱟᱜ ᱠᱟᱱ, ᱥᱮ ᱚᱠᱟ ᱠᱚ ᱚᱱᱟ ᱨᱮᱵᱚᱱ ᱵᱤᱥᱣᱟᱹᱥ ᱠᱟᱱ, ᱯᱟᱹᱛᱭᱟᱹᱣ ᱠᱟᱱ, ᱚᱱᱟ ᱫᱚᱭ ᱢᱮᱱᱫᱟ ᱩᱢᱩᱞ ᱠᱟᱱᱟ᱾ ᱥᱟᱹᱨᱤᱜᱮ ᱵᱚᱭᱦᱟ ᱢᱤᱥᱨᱟ ᱠᱚ, ᱡᱟᱦᱟᱸᱭ ᱯᱮ ᱦᱩᱫᱤᱥ ᱠᱮᱭᱟ ᱪᱮ ᱚᱱᱟ ᱨᱮ ᱵᱟᱝ ᱯᱟᱹᱛᱭᱟᱹᱣ ᱞᱟᱜᱟᱜᱼᱟ, ᱥᱟᱨᱮᱡᱟᱜ ᱤᱧ ᱞᱟᱹᱭ ᱤᱫᱤᱭᱮᱫ ᱛᱟᱵᱚᱱᱟ, ᱱᱚᱣᱟ ᱨᱮ ᱪᱮᱫ ᱯᱟᱹᱛᱭᱟᱹᱣ ᱢᱮᱱᱟᱜ ᱛᱟᱵᱚᱱᱟ, ᱥᱮ ᱪᱮᱫ ᱠᱚ ᱟᱵᱚᱨᱮᱱ ᱯᱨᱚᱵᱷᱩ ᱡᱤᱥᱩ ᱫᱚᱭ ᱞᱟᱹᱭ ᱟᱵᱚᱱ ᱠᱟᱱᱟ᱾ ᱛᱮ ᱱᱚᱰᱮ ᱵᱚᱱ ᱧᱮᱞ ᱮᱫᱟ, ᱟᱹᱰᱤ ᱦᱚᱲ ᱥᱮ ᱟᱹᱰᱤ ᱩᱛᱟᱹᱨ ᱱᱚᱰᱮᱱᱟᱜ ᱵᱚᱱ ᱧᱟᱢ ᱫᱟᱲᱮᱭᱟᱜ ᱠᱟᱱᱟ, ᱱᱤᱫᱷᱟᱹᱱᱚᱜ ᱛᱮ, ᱫᱩᱛ ᱠᱚ ᱥᱮᱣᱟ ᱛᱮ, ᱥᱮ ᱫᱚᱨᱥᱚᱱᱤᱧ ᱧᱮᱞ ᱠᱟᱫᱟ᱾ ᱟᱨ ᱚᱱᱮ ᱚᱱᱟ ᱠᱚᱛᱮ ᱢᱤᱢᱤᱫ ᱦᱚᱲ ᱵᱚᱱ ᱵᱩᱞᱟᱹᱣ ᱟᱠᱟᱱ, ᱥᱮ ᱚᱱᱟ ᱠᱚᱨᱮ ᱜᱮᱵᱚᱱ ᱟᱵᱚᱣᱟᱜ ᱢᱚᱱ ᱠᱚᱵᱚᱱ ᱜᱟᱰᱟᱣ ᱟᱠᱟᱫ᱾ ᱢᱮᱱᱠᱷᱟᱱ ᱟᱵᱚ ᱫᱚ ᱵᱩᱡᱷᱟᱹᱣ ᱨᱮᱱᱟᱜ ᱡᱟᱹᱨᱩᱲ ᱫᱚ ᱢᱮᱱᱟᱜ ᱛᱟᱵᱚᱱᱟ, ᱚᱱᱟ ᱫᱚ ᱥᱟᱹᱨᱤᱜᱮ ᱵᱟᱭᱵᱮᱞ ᱨᱮᱭᱟᱜ ᱠᱟᱛᱷᱟ ᱠᱚ ᱛᱩᱞᱩᱡ ᱡᱩᱨᱤᱜ ᱠᱟᱱᱟ ᱥᱮ ᱵᱟᱝ᱾ ᱟᱨ ᱚᱱᱮ ᱚᱱᱟ ᱠᱚ ᱤᱭᱟᱹ ᱛᱮᱜᱮ ᱱᱚᱰᱮ ᱢᱮᱱᱫᱟ, ᱩᱱᱠᱩ ᱫᱚ ᱚᱱᱟ ᱠᱚᱠᱚ ᱥᱮᱣᱟ ᱠᱚ ᱡᱤᱫ ᱫᱟ ᱟᱨ ᱟᱠᱚᱣᱟᱜ ᱢᱚᱱ ᱨᱮᱠᱚ ᱯᱷᱩᱞᱟᱹᱣ ᱠᱟᱱᱟ᱾ ᱟᱨ ᱚᱱᱟ ᱤᱭᱟᱹᱛᱮ ᱱᱚᱰᱮ ᱢᱮᱱᱫᱟ, ᱢᱟᱛᱷᱟ ᱛᱮᱫᱚ ᱵᱟᱠᱚ ᱥᱟᱵ ᱡᱚᱝᱟᱱ ᱠᱟᱱᱟ᱾ ᱛᱮ ᱱᱚᱰᱮ ᱟᱨᱦᱚᱸ ᱵᱚᱱ ᱧᱮᱞ ᱤᱫᱤ ᱞᱮᱠᱷᱟᱱ 20 ᱠᱟᱹᱞᱤ ᱠᱷᱚᱱᱮ ᱢᱮᱱᱫᱟ ᱡᱮ ᱱᱚᱣᱟ ᱠᱚᱫᱚ ᱢᱤᱫᱴᱮᱱ ᱞᱟᱲ ᱪᱟᱲ ᱛᱮ ᱪᱟᱵᱟᱜ ᱠᱟᱱᱟ, ᱟᱞᱚᱢ ᱡᱚᱢᱟ, ᱟᱞᱚᱢ ᱥᱟᱵᱟ, ᱟᱞᱚᱢ ᱡᱚᱴᱮᱫᱟ, ᱱᱚᱣᱟ ᱠᱚᱫᱚ ᱞᱟᱲ ᱪᱟᱲ ᱛᱮ ᱪᱟᱵᱟᱜ ᱠᱟᱱᱟ᱾ ᱟᱨ ᱚᱱᱠᱟᱛᱮ ᱟᱵᱚ ᱵᱚᱱ ᱧᱮᱞ ᱤᱫᱤ ᱞᱮᱠᱷᱟᱱ, ᱱᱚᱛᱮ ᱵᱚᱱ ᱧᱟᱢᱟ, ᱚᱱᱟ ᱫᱚ ᱢᱤᱫᱴᱮᱱ ᱢᱟᱱᱣᱟ ᱦᱩᱠᱩᱢ ᱠᱟᱱᱟ, ᱢᱤᱫᱴᱮᱱ ᱢᱟᱱᱣᱟ ᱦᱩᱠᱩᱢ ᱠᱟᱱᱟ, ᱥᱮ ᱢᱤᱫᱴᱮᱱ ᱥᱤᱠᱷᱱᱟᱹᱛ ᱠᱟᱱᱟ, ᱚᱱᱟ ᱠᱚ ᱞᱮᱠᱟ᱾ ᱟᱨ ᱱᱚᱰᱮ 23 ᱠᱟᱹᱞᱤ ᱨᱮᱵᱚᱱ ᱧᱮᱞᱟ, ᱚᱱᱟ ᱠᱚ ᱨᱮᱭᱟᱜ ᱫᱚ ᱟᱹᱠᱤᱞ ᱨᱮᱭᱟᱜ ᱫᱮᱠᱷᱟᱣ ᱠᱚᱢᱟ ᱢᱮᱱᱟᱜ ᱜᱮ, ᱟᱯᱱᱟᱨ ᱠᱩᱥᱤᱛᱮ ᱥᱮᱣᱟ ᱛᱮ ᱟᱨ ᱱᱤᱫᱷᱟᱹᱱᱚᱜ ᱛᱮ ᱟᱨ ᱦᱚᱲᱢᱚ ᱠᱚᱥᱴᱚᱭ ᱛᱮ, ᱢᱮᱱᱠᱷᱟᱱ ᱡᱤᱞ ᱨᱮᱭᱟᱜ ᱥᱟᱱᱟ ᱠᱚᱵᱚᱡ ᱫᱚ ᱚᱠᱟ ᱠᱟᱡᱽ ᱨᱮᱭᱟᱜ ᱦᱚᱸ ᱵᱟᱝ ᱠᱟᱱᱟ᱾ 23 ᱦᱟᱹᱴᱤᱧ ᱨᱮᱭᱟᱜ ᱠᱟᱛᱷᱟ ᱠᱚ ᱢᱚᱱᱮ ᱛᱟᱵᱚᱱ ᱯᱮ, ᱟᱨ ᱚᱸᱰᱮ ᱵᱚᱱ ᱵᱩᱡᱷᱟᱹᱣ ᱧᱟᱢᱟ ᱵᱮᱥ ᱛᱮ ᱡᱮ ᱱᱚᱰᱮ ᱪᱮᱫ ᱮ ᱢᱮᱱᱫᱟ, ᱡᱮ ᱱᱚᱣᱟ ᱠᱚᱫᱚ ᱟᱯᱱᱟᱨ ᱠᱩᱥᱤᱛᱮ ᱥᱮᱣᱟ ᱠᱟᱱᱟ, ᱟᱨ ᱚᱱᱟ ᱫᱚ ᱢᱤᱫᱴᱮᱡ ᱟᱹᱠᱤᱞ ᱨᱮᱭᱟᱜ ᱫᱮᱠᱷᱟᱣ ᱠᱟᱱᱟ᱾ ᱟᱨ ᱱᱚᱰᱮ ᱪᱮᱫ ᱮ ᱢᱮᱱᱫᱟ ᱢᱩᱪᱟᱹᱫ ᱨᱮ? ᱢᱮᱱᱠᱷᱟᱱ ᱡᱤᱞ ᱨᱮᱭᱟᱜ ᱥᱟᱱᱟ ᱠᱚᱵᱚᱡ ᱫᱚ ᱚᱠᱟ ᱠᱟᱡᱽ ᱦᱚᱸ ᱵᱟᱝ ᱠᱟᱱᱟ᱾ ᱛᱮ ᱱᱚᱰᱮ ᱡᱚᱛᱚ ᱱᱚᱣᱟ 16 ᱠᱷᱚᱱ 23 ᱫᱷᱟᱹᱵᱤᱡ ᱨᱮᱱᱟᱜ ᱠᱟᱛᱷᱟ ᱵᱚᱱ ᱧᱟᱢ ᱮᱫᱟ᱾ ᱟᱥᱚᱞ ᱩᱛᱟᱹᱨᱟᱜ ᱫᱚᱵᱚᱱ ᱧᱮᱞ ᱮᱫᱟ ᱱᱚᱰᱮ, ᱡᱤᱞ ᱨᱮᱭᱟᱜ ᱥᱟᱱᱟ ᱠᱚᱵᱚᱡ ᱫᱚ ᱚᱠᱚᱭ ᱦᱚᱸ ᱵᱟᱠᱚ ᱫᱟᱲᱮᱭᱟᱜ ᱠᱟᱱᱟ, ᱥᱮ ᱡᱤᱞ ᱨᱮᱱᱟᱜ ᱥᱟᱱᱟ ᱠᱚᱵᱚᱡ ᱠᱟᱱ ᱜᱮᱭᱟ ᱡᱚᱛᱚ ᱠᱷᱚᱱ ᱟᱥᱚᱞᱟᱜ ᱫᱚ᱾ ᱵᱚᱭᱦᱟ ᱢᱤᱥᱨᱟ ᱠᱚ, ᱛᱤᱦᱤᱧ ᱵᱤᱥᱮᱥ ᱠᱟᱭᱛᱮ ᱟᱵᱚᱧ ᱞᱟᱹᱭ ᱵᱚᱱᱟ, ᱱᱚᱣᱟ ᱠᱚ ᱵᱷᱤᱛᱨᱤ ᱨᱮ ᱢᱤᱫᱴᱮᱱ ᱫᱷᱟᱨᱟ ᱥᱮ ᱢᱤᱫᱴᱮᱱ ᱤᱧ ᱞᱟᱹᱭ ᱵᱚᱱᱟ, ᱚᱠᱟᱴᱟᱜ ᱫᱚ ᱱᱚᱰᱮ ᱢᱮᱱᱮᱫ ᱠᱟᱱ, ᱱᱚᱰᱮ ᱢᱮᱱᱫᱟ 19 ᱠᱟᱹᱞᱤ ᱨᱮ ᱡᱮ ᱢᱟᱛᱷᱟ ᱛᱮᱫᱚ ᱵᱟᱠᱚ ᱥᱟᱵ ᱡᱚᱝᱟᱱ ᱠᱟᱱᱟ᱾ ᱴᱷᱤᱠ ᱜᱮᱭᱟ, ᱢᱟᱛᱷᱟ ᱛᱮᱫ ᱪᱮᱫ ᱞᱮᱠᱟ ᱵᱚᱱ ᱥᱟᱵ ᱡᱚᱝᱟᱱᱟ, ᱚᱱᱟ ᱵᱤᱥᱚᱭ ᱨᱮ ᱛᱷᱚᱲᱟ ᱛᱷᱚᱲᱤᱧ ᱞᱟᱹᱭ ᱟᱵᱚᱱᱟ᱾ ᱵᱟᱰᱟᱭ ᱜᱮᱛᱟ ᱵᱚᱱᱟ ᱯᱮ, ᱯᱟᱹᱦᱤᱞ ᱠᱚᱨᱤᱱᱛᱷᱤ 11 ᱦᱟᱹᱴᱤᱧ 3 3 ᱠᱟᱹᱞᱤ ᱨᱮ ᱱᱚᱝᱠᱟᱭ ᱢᱮᱱᱫᱟ, ᱚᱸᱰᱮᱭ ᱢᱮᱱᱫᱟ, "ᱢᱮᱱᱠᱷᱟᱱ ᱤᱧ ᱢᱮᱱ ᱡᱚᱝ ᱠᱟᱱᱟ, ᱡᱮᱢᱚᱱ ᱱᱚᱣᱟ ᱯᱮ ᱵᱟᱰᱟᱭ ᱡᱮ ᱢᱤᱫ ᱠᱮ ᱢᱤᱫ ᱦᱮᱨᱮᱞ ᱦᱚᱯᱚᱱ ᱨᱮᱱ ᱢᱟᱛᱷᱟ ᱫᱚ ᱢᱟᱹᱥᱤ ᱜᱮ, ᱟᱨ ᱢᱟᱹᱡᱤᱣ ᱨᱮᱱ ᱢᱟᱛᱷᱟ ᱫᱚ ᱦᱮᱨᱮᱞ ᱜᱮ, ᱟᱨ ᱢᱟᱹᱥᱤ ᱨᱮᱱ ᱢᱟᱛᱷᱟ ᱫᱚ ᱤᱥᱥᱚᱨ ᱜᱮ᱾" ᱛᱮᱦᱮᱧ ᱥᱟᱹᱨᱤᱜᱮ ᱱᱚᱣᱟ ᱫᱚ ᱟᱵᱚ ᱵᱟᱰᱟᱭ ᱨᱮᱱᱟᱜ ᱞᱮᱠ ᱠᱟᱱ ᱛᱟᱵᱚᱱᱟ ᱡᱮ ᱢᱤᱫᱴᱮᱱ ᱢᱟᱛᱷᱟ, ᱟᱨ ᱪᱮᱫ ᱟᱵᱚᱨᱮᱱ ᱫᱚ ᱢᱤᱢᱤᱫ ᱜᱚᱴᱮᱱ ᱢᱟᱛᱷᱟ ᱠᱚ ᱢᱮᱱᱟᱜ ᱠᱚᱣᱟ᱾ ᱢᱟᱹᱡᱤᱣ ᱫᱚ ᱦᱮᱨᱮᱞᱟᱜ ᱚᱫᱷᱤᱱ ᱨᱮ ᱛᱟᱦᱮᱱᱟ ᱥᱮ ᱦᱮᱨᱮᱞᱟᱜ ᱥᱤᱠᱷᱟᱹᱣᱱᱟ ᱨᱮ ᱛᱟᱦᱮᱱ ᱡᱟᱹᱨᱩᱲ ᱛᱟᱭᱟ, ᱟᱨ ᱦᱮᱨᱮᱞ ᱫᱚ ᱢᱟᱹᱥᱤᱭᱟᱜ ᱥᱤᱠᱷᱟᱹᱣᱱᱟ ᱨᱮ ᱛᱟᱦᱮᱱ ᱡᱟᱹᱨᱩᱲ ᱛᱟᱭᱟ, ᱟᱨ ᱢᱟᱹᱥᱤ ᱫᱚ ᱤᱥᱥᱚᱨᱟᱜ ᱨᱮ᱾ ᱥᱟᱹᱨᱤᱜᱮ ᱟᱵᱚ ᱵᱟᱭᱵᱮᱞ ᱨᱮᱵᱚᱱ ᱧᱟᱢᱟ ᱡᱮ ᱢᱟᱹᱥᱤ ᱫᱚ ᱤᱥᱥᱚᱨ ᱪᱮᱫ ᱮ ᱢᱮᱱ ᱠᱟᱣᱫᱮᱭᱟ, ᱤᱱᱟᱹ ᱞᱮᱠᱟ ᱜᱮ ᱨᱚᱲ ᱠᱟᱫᱟ ᱟᱨ ᱤᱱᱟᱹ ᱞᱮᱠᱟ ᱜᱮ ᱠᱟᱹᱢᱤ ᱠᱟᱫᱟ᱾ ᱢᱮᱱᱠᱷᱟᱱ ᱟᱵᱚ ᱪᱮᱫ ᱚᱱᱟ ᱞᱮᱠᱟ ᱜᱮᱵᱚᱱ ᱠᱟᱹᱢᱤ ᱠᱟᱱᱟ ᱥᱮ ᱵᱟᱝ? ᱟᱨ ᱚᱱᱟ ᱤᱭᱟᱹᱛᱮ ᱯᱟᱹᱣᱩᱞ ᱟᱯᱚᱥᱛᱚᱞ 1 ᱠᱚᱨᱤᱱᱛᱷᱤ 11 ᱨᱮᱱᱟᱜ 1 ᱨᱮᱢ ᱧᱮᱞ ᱞᱮᱠᱷᱟᱱ ᱚᱸᱰᱮ ᱱᱚᱣᱟᱭ ᱢᱮᱱᱫᱟ, "ᱤᱧ ᱞᱮᱠᱟ ᱠᱚ ᱦᱩᱭᱩᱜ ᱯᱮ, ᱪᱮᱫ ᱞᱮᱠᱟ ᱤᱧ ᱦᱚᱧ ᱢᱟᱹᱥᱤ ᱞᱮᱠᱟᱱᱤᱡ ᱠᱟᱱ᱾" ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱟᱵᱚᱧ ᱞᱟᱹᱭ ᱵᱚᱱᱟ ᱢᱟᱛᱷᱟ᱾ ᱢᱟᱛᱷᱟ ᱫᱚ ᱚᱠᱚᱭ ᱠᱟᱱᱟ? ᱟᱵᱚ ᱱᱚᱰᱮ ᱵᱚᱱ ᱧᱟᱢ ᱠᱮᱫᱟ ᱢᱟᱛᱷᱟ ᱫᱚ ᱤᱥᱥᱚᱨ ᱠᱟᱱᱟ᱾ ᱟᱨ ᱤᱥᱥᱚᱨ ᱴᱷᱮᱱ ᱠᱷᱚᱱ ᱪᱮᱫ ᱞᱮᱠᱟ ᱥᱤᱠᱷᱟᱹᱣᱱᱟ ᱠᱚ ᱦᱮᱡ ᱟᱹᱜᱩ ᱟᱠᱟᱱᱟ, ᱟᱨ ᱚᱱᱟ ᱠᱚ ᱵᱤᱥᱚᱭ ᱨᱮ ᱮᱠᱮᱱ ᱢᱤᱫᱴᱮᱡ ᱨᱮᱭᱟᱜ ᱵᱟᱵᱚᱛ ᱤᱧ ᱞᱟᱹᱭ ᱟᱵᱚᱱᱟ, ᱟᱨ ᱥᱟᱨᱮᱡᱟᱜ ᱫᱚ ᱟᱯᱱᱟᱨ ᱛᱮ ᱟᱨᱦᱚᱸ ᱵᱩᱡᱷᱟᱹᱣ ᱡᱚᱝᱟᱱ ᱛᱟᱵᱚᱱ ᱯᱮ᱾ ᱛᱮ ᱯᱟᱹᱦᱤᱞ ᱫᱚ ᱵᱷᱤᱰᱤᱭᱳ ᱨᱮ ᱡᱟᱦᱟᱸᱭ ᱯᱮ ᱧᱮᱞ ᱟᱠᱟᱫ ᱠᱷᱟᱡ, ᱚᱱᱟ ᱨᱮᱯᱮ ᱟᱸᱡᱚᱢ ᱟᱠᱟᱫᱟ ᱡᱮ ᱤᱥᱥᱚᱨ ᱫᱚ ᱚᱠᱟᱴᱟᱜ ᱫᱚ ᱛᱩᱨᱩᱭᱟᱜ ᱫᱤᱱ ᱨᱮᱭ ᱠᱟᱹᱢᱤ ᱠᱮᱫᱟ, ᱟᱨ ᱚᱱᱟ ᱠᱟᱹᱢᱤ ᱯᱩᱨᱟᱹᱣ ᱠᱟᱛᱮ ᱮᱭᱟᱭᱟᱜ ᱫᱤᱱ ᱨᱮᱫᱚᱭ ᱡᱤᱨᱟᱹᱣ ᱮᱱᱟ᱾ ᱥᱟᱹᱨᱤᱜᱮ ᱟᱵᱚ ᱵᱚᱱ ᱦᱩᱫᱤᱥ ᱠᱮᱭᱟ ᱡᱮ ᱚᱱᱟ ᱫᱚ ᱢᱤᱫᱴᱮᱱ ᱡᱤᱨᱟᱹᱣ ᱫᱤᱱᱮ ᱵᱷᱚᱨ ᱟᱫᱟ ᱥᱮ ᱥᱚᱱᱚᱛ ᱠᱮᱫᱟ, ᱟᱨ ᱥᱟᱹᱨᱤ ᱠᱟᱱ ᱜᱮᱭᱟ᱾ ᱢᱮᱱᱠᱷᱟᱱ ᱱᱚᱣᱟ ᱨᱮᱱᱟᱜ ᱵᱤᱥᱮᱥ ᱥᱮ ᱟᱥᱚᱞᱟᱜ ᱢᱟᱱᱮ ᱫᱚ ᱪᱮᱫ ᱢᱮᱱᱟᱜᱼᱟ ᱥᱮ ᱢᱤᱱᱤᱝ ᱫᱚ ᱪᱮᱫ ᱠᱟᱱᱟ? ᱟᱨ ᱚᱱᱟ ᱨᱮᱵᱮ ᱧᱮᱞ ᱠᱟᱜ ᱠᱷᱟᱡ ᱯᱮ ᱵᱟᱰᱟᱭᱟ ᱡᱮ ᱤᱥᱥᱚᱨ ᱫᱚ ᱱᱚᱣᱟ ᱤᱭᱟᱹ ᱛᱮᱜᱮ ᱚᱱᱟ ᱫᱚᱭ ᱵᱷᱚᱨ ᱟᱨᱮ ᱥᱚᱱᱚᱛ ᱠᱮᱫᱟ, ᱡᱮᱢᱚᱱ ᱚᱱᱟ ᱫᱤᱱ ᱨᱮ ᱟᱵᱚ ᱤᱥᱥᱚᱨ ᱵᱚᱱ ᱵᱟᱰᱟᱭ ᱥᱮ ᱤᱥᱥᱚᱨᱟᱜ ᱥᱟᱹᱨᱤᱭᱟᱜ ᱛᱮᱵᱚᱱ ᱵᱟᱰᱟᱭ ᱥᱮ ᱤᱥᱥᱚᱨ ᱫᱚ ᱟᱵᱚ ᱴᱷᱮᱱ ᱠᱷᱚᱱ ᱪᱮᱫ ᱮ ᱠᱷᱚᱡᱽ ᱠᱟᱱᱟ, ᱚᱠᱟ ᱞᱮᱠᱟᱱ ᱜᱩᱱ ᱪᱚᱞᱚᱱᱮ ᱠᱷᱚᱡᱽ ᱠᱟᱱᱟ, ᱚᱠᱟ ᱞᱮᱠᱟᱱᱟᱜ ᱠᱟᱹᱢᱤ ᱠᱚᱭ ᱠᱷᱚᱡᱽ ᱠᱟᱱᱟ, ᱡᱮᱢᱚᱱ ᱩᱱ ᱦᱤᱞᱳᱜ ᱚᱠᱟᱴᱟᱜ ᱫᱚ ᱡᱤᱨᱟᱹᱜ ᱢᱟᱦᱟ ᱦᱤᱞᱳᱜ, ᱩᱱ ᱦᱤᱞᱳᱜ ᱫᱚ ᱟᱵᱚ ᱜᱚᱴᱟ ᱢᱚᱱ ᱛᱮ, ᱜᱚᱴᱟ ᱚᱱᱛᱚᱨ ᱛᱮ ᱡᱮᱢᱚᱱ ᱤᱥᱥᱚᱨ ᱵᱚᱱ ᱥᱮᱸᱫᱽᱨᱟᱭ ᱥᱮ ᱤᱥᱥᱚᱨᱟᱜ ᱢᱚᱱᱮ ᱠᱚᱵᱚᱱ ᱯᱩᱨᱟᱹᱣ ᱫᱟᱲᱮᱭᱟᱜ ᱟᱨ ᱩᱱᱤᱭᱟᱜ ᱢᱚᱱᱮ ᱵᱚᱱ ᱯᱩᱨᱟᱹᱣ ᱞᱟᱹᱜᱤᱫ ᱵᱚᱱ ᱜᱟᱜᱚᱡᱚᱜ ᱥᱮᱫ ᱛᱮ ᱡᱮᱢᱚᱱ ᱟᱨ ᱦᱤᱡᱩᱜ ᱠᱟᱱ ᱛᱩᱨᱩᱭ ᱫᱤᱱ ᱨᱮ ᱤᱥᱥᱚᱨᱟᱜ ᱦᱚᱨ ᱨᱮ ᱩᱱᱤᱭᱟᱜ ᱢᱚᱱᱮ ᱞᱮᱠᱟ ᱡᱮᱢᱚᱱ ᱵᱚᱱ ᱛᱟᱲᱟᱢ᱾ ᱟᱨ ᱯᱨᱚᱵᱷᱩ ᱤᱥᱥᱚᱨ ᱫᱚ ᱚᱱᱟ ᱤᱭᱟᱹ ᱛᱮᱜᱮ ᱮᱭᱟᱭᱟᱜ ᱫᱤᱱ ᱨᱮᱫᱚ ᱩᱱᱤᱭ ᱥᱚᱱᱚᱛ ᱠᱮᱫᱟ᱾ ᱟᱵᱚ ᱵᱚᱱ ᱧᱮᱞᱟ, ᱱᱚᱣᱟ ᱠᱟᱛᱷᱟ ᱵᱚᱱ ᱧᱮᱞ ᱞᱮᱠᱷᱟᱱ, ᱵᱚᱱ ᱧᱮᱞᱟ ᱡᱮᱦᱮᱥᱠᱮᱞ 20 ᱨᱮᱱᱟᱜ 11-12᱾ ᱟᱨ ᱚᱸᱰᱮ ᱵᱚᱱ ᱧᱮᱞ ᱞᱮᱠᱷᱟᱱ ᱡᱤᱨᱟᱹᱜ ᱢᱟᱦᱟ ᱵᱤᱥᱚᱭ ᱨᱮ ᱱᱚᱣᱟ ᱚᱞ ᱟᱠᱟᱱᱟ ᱡᱮ ᱤᱧ ᱫᱚ ᱢᱤᱫᱴᱮᱱ ᱟᱹᱨᱤᱧ ᱮᱢᱟᱜ ᱠᱚᱣᱟ, ᱟᱹᱨᱤᱧ ᱮᱢᱟ ᱠᱚᱣᱟ᱾ ᱟᱨ ᱚᱱᱮ ᱚᱱᱟ ᱠᱚᱛᱮ, ᱚᱱᱮ ᱚᱱᱟ ᱠᱚ ᱢᱟᱱᱟᱣ ᱥᱮᱫ ᱛᱮ ᱢᱟᱱᱣᱟ ᱫᱚ ᱡᱤᱣᱮᱫ ᱠᱚ ᱛᱟᱦᱮᱱ᱾ ᱟᱨ ᱚᱱᱟ ᱟᱹᱨᱤ ᱫᱚ ᱠᱟᱱᱟ ᱡᱤᱨᱟᱹᱜ ᱢᱟᱦᱟ, ᱡᱮᱢᱚᱱ ᱡᱤᱨᱟᱹᱜ ᱢᱟᱦᱟ ᱠᱚ ᱢᱟᱱᱟᱣ᱾ ᱟᱨ ᱡᱤᱨᱟᱹᱜ ᱢᱟᱦᱟ ᱨᱮᱫᱚ ᱤᱥᱥᱚᱨ ᱟᱵᱚ ᱢᱟᱱᱣᱟ ᱠᱚ ᱥᱚᱱᱚᱛ ᱵᱚᱱ ᱞᱟᱹᱜᱤᱫ ᱚᱱᱟ ᱢᱤᱫᱴᱮᱱ ᱟᱹᱨᱤ ᱮᱢᱟ ᱵᱚᱱᱟ, ᱚᱠᱚᱭ ᱫᱚ ᱤᱥᱨᱟᱭᱮᱞ ᱦᱚᱲ ᱠᱚ ᱮᱢᱟᱣᱟᱫ ᱠᱚ ᱛᱟᱦᱮᱸ ᱠᱟᱱ᱾ ᱢᱮᱱᱠᱷᱟᱱ ᱟᱵᱚ ᱵᱚᱱ ᱧᱮᱞ ᱞᱮᱠᱷᱟᱱ, ᱯᱟᱲᱦᱟᱣ ᱛᱟᱵᱚᱱ ᱯᱮ ᱡᱮᱦᱮᱡᱠᱮᱞ 20 ᱦᱟᱹᱴᱤᱧ ᱨᱮᱱᱟᱜ 1 ᱠᱷᱚᱱ ᱢᱩᱪᱟᱹᱫ ᱫᱷᱟᱹᱵᱤᱡ ᱜᱮ ᱟᱯᱮ ᱯᱮ ᱯᱟᱲᱦᱟᱣ ᱞᱮᱠᱷᱟᱱ ᱚᱱᱟ ᱠᱚ ᱟᱯᱮ ᱯᱮ ᱧᱮᱞ ᱛᱟᱵᱚᱱᱟ, ᱥᱮ ᱚᱱᱟ ᱠᱚᱯᱮ ᱵᱩᱡᱷᱟᱹᱣ ᱧᱟᱢ ᱛᱟᱵᱚᱱᱟ᱾ 1 ᱠᱷᱚᱱ 32 ᱫᱷᱟᱹᱵᱤᱡ ᱯᱮ ᱯᱟᱲᱦᱟᱣ ᱞᱮᱠᱷᱟᱱ ᱚᱱᱟ ᱵᱚᱱ ᱵᱩᱡᱷᱟᱹᱣ ᱧᱟᱢᱟ ᱡᱮ ᱤᱥᱨᱟᱭᱮᱞ ᱦᱚᱲ ᱠᱚᱫᱚ ᱪᱮᱫ ᱮ ᱢᱮᱛᱟᱜ ᱠᱚ ᱛᱟᱦᱮᱸ ᱠᱟᱱᱟ ᱟᱨ ᱪᱮᱫ ᱠᱚ ᱠᱟᱹᱢᱤ ᱠᱮᱫᱟ, ᱚᱱᱟ ᱟᱯᱮ ᱯᱩᱥᱴᱟᱹ ᱯᱩᱥᱴᱤ ᱚᱱᱟ ᱯᱮ ᱵᱩᱡᱷᱟᱹᱣ ᱧᱟᱢ ᱫᱟᱲᱮᱭᱟᱜᱼᱟ᱾ ᱟᱨ ᱚᱱᱟ ᱥᱮᱫ ᱛᱮ ᱛᱤᱦᱤᱧ ᱞᱟᱦᱟ ᱫᱚᱢᱟᱜ ᱵᱷᱤᱰᱤᱭᱳ ᱨᱮ ᱯᱮ ᱧᱮᱞ ᱟᱠᱟᱫ ᱛᱟᱵᱚᱱ ᱠᱷᱟᱡ ᱯᱮ ᱵᱟᱰᱟᱭ ᱧᱟᱢ ᱛᱟᱵᱚᱱᱟ, ᱤᱥᱨᱟᱭᱮᱞ ᱦᱚᱲ ᱠᱚᱫᱚ ᱛᱤᱦᱤᱧ ᱚᱠᱟᱴᱟᱜ ᱡᱤᱨᱟᱹᱜ ᱢᱟᱦᱟ ᱨᱮ ᱩᱱᱠᱩ ᱫᱚᱠᱚ ᱵᱩᱡᱷᱟᱹᱣ ᱠᱮᱫᱟ, ᱟᱞᱮᱭᱟᱜ ᱠᱟᱹᱭ ᱠᱚᱫᱚ ᱫᱟᱲᱮ ᱞᱮ ᱥᱟᱢᱟᱝ ᱠᱚ ᱠᱷᱟᱡ ᱯᱩᱨᱩᱪᱷᱩᱱ ᱱᱟ ᱥᱮ ᱢᱮᱴᱟᱣ ᱱᱟ, ᱢᱮᱱᱠᱷᱟᱱ ᱯᱨᱚᱵᱷᱩ ᱫᱚ ᱚᱱᱟ ᱠᱟᱛᱷᱟ ᱵᱟᱭ ᱢᱮᱱ ᱠᱟᱫᱟ᱾ ᱟᱨ ᱚᱱᱟ ᱨᱮᱭᱟᱜ ᱵᱚᱱ ᱧᱮᱞ ᱞᱮᱠᱷᱟᱱ ᱫᱚ ᱡᱮᱥᱟᱭᱟ ᱱᱚᱵᱤ ᱯᱩᱛᱷᱤ ᱯᱟᱹᱦᱤᱞ ᱦᱟᱹᱴᱤᱧ ᱨᱮᱭᱟᱜ 11 ᱠᱟᱹᱞᱤ ᱠᱷᱚᱱ 20 ᱠᱟᱹᱞᱤ ᱫᱷᱟᱹᱵᱤᱡ ᱵᱚᱱ ᱧᱮᱞ ᱞᱮᱠᱷᱟᱱ ᱚᱱᱟ ᱯᱩᱥᱴᱟᱹ ᱯᱩᱥᱴᱤ ᱵᱚᱱ ᱧᱮᱞ ᱧᱟᱢ ᱫᱟᱲᱮᱭᱟᱜᱼᱟ ᱡᱮ ᱯᱨᱚᱵᱷᱩ ᱫᱚ ᱩᱱᱠᱩ ᱴᱷᱮᱱ ᱠᱷᱚᱱ ᱫᱟᱲᱮ ᱵᱟᱭ ᱠᱷᱚᱡᱽ ᱠᱟᱱᱟ᱾ ᱟᱨ ᱩᱱᱠᱩ ᱴᱷᱮᱱ ᱚᱠᱟᱴᱟᱜ ᱫᱚ ᱡᱤᱨᱟᱹᱜ ᱢᱟᱦᱟ ᱦᱤᱞᱳᱜ ᱤᱥᱚᱨ ᱴᱷᱮᱱ ᱠᱚ ᱦᱮᱡ ᱮᱱ, ᱚᱱᱟ ᱠᱟᱛᱷᱟᱭ ᱢᱮᱱᱫᱟ ᱡᱮ ᱤᱧᱟᱹᱜ ᱚᱲᱟᱜ ᱫᱚ ᱪᱮᱫᱟᱜ ᱪᱮ ᱞᱮᱵᱮᱫ ᱞᱟᱯ ᱞᱩᱸᱰᱤᱭᱮᱫᱟ? ᱮᱱᱛᱮ ᱩᱱᱠᱩᱣᱟᱜ ᱫᱟᱲᱮ ᱠᱚᱫᱚ ᱵᱟᱭ ᱠᱩᱥᱤᱭᱟᱜ ᱠᱟᱱᱟ᱾ ᱚᱸᱰᱮ ᱵᱚᱱ ᱧᱟᱢ ᱞᱮᱠᱷᱟᱡ ᱯᱨᱚᱵᱷᱩ ᱫᱚ ᱦᱚᱠᱟᱜ ᱠᱟᱹᱢᱤ, ᱵᱷᱟᱹᱜᱤᱭᱟᱜ ᱠᱟᱹᱢᱤ ᱟᱨ ᱤᱥᱚᱨᱮ ᱠᱩᱥᱤᱭᱟᱜ ᱞᱮᱠ ᱞᱮᱠᱟ ᱡᱮᱢᱚᱱ ᱟᱵᱚ ᱵᱚᱱ ᱜᱩᱱ ᱪᱚᱞᱚᱱ, ᱚᱱᱟᱜᱮ ᱠᱩᱥᱤᱭᱟᱜ ᱠᱟᱱᱟ᱾ ᱛᱚᱵᱮ ᱱᱤᱛᱚᱜ ᱟᱵᱚ ᱵᱚᱱ ᱧᱮᱞᱟ ᱚᱠᱟᱴᱟᱜ ᱫᱚ ᱡᱤᱨᱟᱹᱜ ᱢᱟᱦᱟᱭ ᱮᱢ ᱞᱮᱫ, ᱡᱮᱦᱮᱥᱠᱮᱞ 20 ᱦᱟᱹᱴᱤᱧ ᱨᱮᱭᱟᱜ 11 ᱟᱨ 12 ᱨᱮ᱾ ᱛᱮᱦᱮᱧ ᱟᱵᱚ ᱦᱚᱸ ᱪᱮᱫ ᱵᱚᱱ ᱦᱩᱫᱤᱥ ᱮᱫᱟ ᱡᱮ ᱡᱤᱨᱟᱹᱜ ᱢᱟᱦᱟ ᱨᱮ ᱥᱟᱹᱨᱤᱜᱮ ᱟᱵᱚ ᱵᱚᱱ ᱥᱚᱱᱚᱛ ᱦᱚᱪᱚᱜ ᱠᱟᱱᱟ ᱥᱮ ᱵᱟᱝ? ᱵᱚᱭᱦᱟ ᱢᱤᱥᱨᱟ ᱠᱚ, ᱱᱚᱣᱟ ᱫᱚ ᱦᱩᱫᱤᱥ ᱨᱮᱱᱟᱜ ᱟᱹᱰᱤ ᱡᱟᱹᱨᱩᱲ ᱠᱟᱱ ᱜᱮᱭᱟ᱾ ᱧᱮᱞ ᱟᱵᱚᱱ ᱛᱮᱦᱮᱧ ᱡᱤᱥᱩ ᱢᱟᱹᱥᱤ ᱡᱤᱨᱟᱹᱜ ᱢᱟᱦᱟ ᱨᱮ ᱪᱮᱫ ᱮ ᱠᱟᱹᱢᱤ ᱟᱠᱟᱫᱟ ᱟᱨ ᱯᱷᱟᱹᱨᱩᱥᱤ ᱟᱨ ᱥᱟᱹᱫᱩᱠᱤ ᱫᱚ ᱪᱮᱫ ᱠᱚ ᱦᱩᱫᱤᱥ ᱞᱮᱫᱟ ᱩᱱᱤ ᱵᱤᱥᱚᱭ ᱨᱮ᱾ ᱟᱨ ᱚᱱᱟ ᱤᱭᱟᱹᱛᱮ ᱛᱮᱦᱮᱧ ᱱᱚᱰᱮ ᱵᱚᱱ ᱧᱮᱞᱟ, ᱟᱵᱚ ᱵᱚᱱ ᱧᱮᱞ ᱞᱮᱠᱷᱟᱱ ᱡᱤᱥᱩ ᱢᱟᱹᱥᱤ ᱫᱚ ᱡᱤᱨᱟᱹᱜ ᱢᱟᱦᱟ ᱨᱮ ᱦᱚᱲ ᱠᱚᱭ ᱵᱩᱜᱤ ᱞᱮᱫ ᱠᱚᱣᱟ, ᱦᱚᱲ ᱠᱚᱭ ᱵᱩᱜᱤ ᱞᱮᱫ ᱠᱚᱣᱟ᱾ ᱟᱨ ᱚᱱᱟ ᱠᱚᱵᱚᱱ ᱧᱮᱞ ᱞᱮᱠᱷᱟᱱ ᱚᱱᱟ ᱵᱚᱱ ᱧᱟᱢᱟ ᱢᱟᱨᱠ 3 ᱨᱮᱱᱟᱜ 1 ᱠᱷᱚᱱ 6 ᱫᱷᱟᱹᱵᱤᱡ ᱚᱸᱰᱮ ᱯᱟᱲᱦᱟᱣ ᱛᱟᱵᱚᱱ ᱯᱮ᱾ ᱡᱤᱨᱟᱹᱜ ᱢᱟᱦᱟ ᱨᱮ ᱵᱚᱨᱚᱡ ᱛᱮ ᱦᱚᱲ ᱢᱤᱫ ᱦᱚᱲᱮ ᱵᱩᱜᱤ ᱠᱮᱫᱮᱭᱟ᱾ ᱤᱱᱟᱹᱛᱮ ᱞᱩᱠ 13 ᱨᱮᱱᱟᱜ 10 ᱠᱷᱚᱱ 17 ᱫᱷᱟᱹᱵᱤᱡ ᱯᱟᱲᱦᱟᱣ ᱛᱟᱵᱚᱱ ᱯᱮ᱾ ᱚᱸᱰᱮ ᱠᱩᱵᱽᱡᱟᱹ ᱢᱟᱹᱡᱷᱤ, ᱚᱠᱚᱭ ᱫᱚ 18 ᱵᱚᱪᱷᱚᱨ ᱫᱷᱟᱹᱵᱤᱡ ᱩᱱᱤ ᱫᱚ ᱠᱩᱵᱽᱡᱟᱹ ᱜᱮ ᱛᱟᱦᱮᱸ ᱠᱟᱱ, ᱩᱱᱤ ᱵᱩᱜᱤ ᱠᱮᱫᱮᱭᱟ᱾ ᱞᱩᱠ 14 ᱨᱮᱱᱟᱜ 1 ᱠᱷᱚᱱ 6 ᱫᱷᱟᱹᱵᱤᱡ ᱩᱫᱽᱨᱤ ᱦᱚᱲᱮ ᱵᱩᱜᱤ ᱠᱮᱫᱮᱭᱟ, ᱚᱠᱚᱭ ᱫᱚ ᱩᱱᱠᱩ ᱯᱷᱟᱹᱨᱩᱥᱤ ᱥᱟᱹᱫᱩᱠᱤ ᱠᱚ ᱩᱱᱠᱩ ᱵᱤᱰᱟᱹᱣ ᱜᱮᱠᱚ ᱢᱮᱱ ᱞᱮᱫ, ᱢᱮᱱᱠᱷᱟᱱ ᱡᱤᱥᱩ ᱫᱚ ᱚᱸᱰᱮ ᱵᱩᱜᱤ ᱠᱮᱫᱮᱭᱟ᱾ ᱛᱮᱵᱚᱱ ᱧᱮᱞᱟ ᱟᱨᱦᱚᱸ ᱡᱚᱦᱚᱱ 5 ᱨᱮᱱᱟᱜ 1 ᱠᱷᱚᱱ 18 ᱫᱷᱟᱹᱵᱤᱡ ᱯᱮ ᱯᱟᱲᱦᱟᱣ ᱞᱮᱠᱷᱟᱱ ᱚᱸᱰᱮ ᱯᱮ ᱧᱟᱢᱟ, ᱵᱮᱛᱮᱥᱫᱟ ᱯᱩᱠᱷᱨᱤ ᱨᱮ ᱚᱠᱚᱭ ᱫᱚ 38 ᱵᱚᱪᱷᱚᱨ ᱫᱷᱟᱹᱵᱤᱡ ᱡᱟᱲᱟᱣ ᱟᱠᱟᱱᱮ ᱛᱟᱦᱮᱸ ᱠᱟᱱ, ᱩᱱᱤ ᱡᱤᱨᱟᱹᱜ ᱢᱟᱦᱟ ᱨᱮ ᱵᱩᱜᱤ ᱠᱮᱫᱮᱭᱟ᱾ ᱛᱮ ᱟᱨᱦᱚᱸ ᱵᱚᱱ ᱧᱮᱞᱟ ᱡᱚᱦᱚᱱ ᱨᱮᱭᱟᱜ ᱜᱮ 9 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ ᱟᱵᱚ ᱵᱚᱱ ᱧᱮᱞ ᱞᱮᱠᱷᱟᱱ 12 ᱠᱟᱹᱞᱤ ᱫᱷᱟᱹᱵᱤᱡ ᱚᱸᱰᱮ ᱡᱚᱱᱚᱢ ᱠᱟᱬᱟ ᱦᱚᱲ ᱩᱱᱤ ᱵᱩᱜᱤ ᱠᱮᱫᱮᱭᱟ, ᱚᱠᱚᱭ ᱫᱚ ᱡᱚᱱᱚᱢ ᱠᱟᱬᱟ ᱦᱚᱲᱮ ᱛᱟᱦᱮᱸ ᱠᱟᱱ ᱡᱤᱨᱟᱹᱜ ᱢᱟᱦᱟ ᱨᱮ᱾ ᱟᱨ ᱚᱱᱟ ᱤᱭᱟᱹ ᱛᱮᱜᱮ ᱛᱤᱦᱤᱧ ᱩᱱᱠᱩ ᱯᱷᱟᱹᱨᱩᱥᱤ ᱟᱨ ᱥᱟᱹᱫᱩᱠᱤ ᱠᱚᱫᱚ ᱚᱠᱚᱭ ᱫᱚ ᱡᱤᱨᱟᱹᱜ ᱢᱟᱦᱟ ᱠᱚ ᱢᱟᱱᱟᱣᱮᱫ ᱠᱟᱱ ᱛᱟᱦᱮᱸ ᱠᱟᱱ, ᱟᱨ ᱩᱱᱠᱩ ᱠᱚ ᱦᱩᱫᱤᱥ ᱠᱮᱫᱟ, ᱥᱟᱹᱨᱤᱜᱮ ᱱᱩᱭ ᱫᱚ ᱤᱥᱥᱚᱨ ᱨᱮᱱ ᱦᱚᱲ ᱫᱚ ᱵᱟᱝ ᱠᱟᱱᱟ, ᱮᱱᱛᱮ ᱤᱥᱥᱚᱨᱮ ᱵᱮᱢᱟᱱᱚᱛ ᱫᱤ ᱠᱟᱱᱟ᱾ ᱥᱟᱹᱨᱤᱜᱮ ᱱᱚᱣᱟ ᱵᱤᱥᱚᱭ ᱨᱮ ᱟᱵᱚ ᱵᱚᱱ ᱧᱮᱞᱟ, ᱡᱤᱨᱟᱹᱜ ᱢᱟᱦᱟ ᱨᱮ ᱪᱮᱫᱟᱜ ᱡᱤᱥᱩ ᱫᱚᱭ ᱵᱩᱜᱤ ᱠᱮᱫᱮᱭᱟ ᱟᱨ ᱪᱮᱫᱟᱜ ᱛᱮᱦᱮᱧ ᱤᱥᱥᱚᱨ ᱨᱮᱱ ᱦᱚᱯᱚᱱ ᱠᱟᱱᱟᱭ ᱟᱨ ᱚᱠᱟᱴᱟᱜ ᱟᱹᱱ ᱟᱹᱨᱤ ᱮᱢ ᱞᱮᱱ ᱤᱥᱥᱚᱨ, ᱚᱠᱟᱴᱟᱜ ᱫᱚ ᱡᱤᱨᱟᱹᱜ ᱢᱟᱦᱟ ᱢᱟᱱᱟᱣ, ᱟᱨ ᱡᱤᱥᱩ ᱢᱟᱹᱥᱤ ᱫᱚ ᱪᱮᱫᱟᱜ ᱚᱸᱰᱮ ᱵᱩᱜᱤ ᱠᱮᱫ ᱠᱚᱣᱟ? ᱥᱟᱹᱨᱤᱜᱮ ᱱᱚᱰᱮ ᱵᱚᱱ ᱧᱟᱢᱟ ᱡᱮ ᱡᱤᱨᱟᱹᱜ ᱢᱟᱦᱟ ᱨᱮ ᱡᱤᱥᱩ ᱦᱚᱸᱭ ᱢᱮᱱ ᱠᱟᱫᱟ, ᱵᱷᱟᱹᱜᱤ ᱠᱟᱹᱢᱤ ᱫᱚ ᱴᱷᱤᱠ ᱜᱮᱭᱟ, ᱚᱱᱟ ᱟᱵᱚ ᱵᱚᱱ ᱧᱟᱢ ᱫᱟᱲᱮᱭᱟᱜᱼᱟ᱾ ᱢᱮᱱᱠᱷᱟᱱ ᱟᱥᱚᱞ ᱵᱤᱥᱚᱭ ᱛᱮ ᱵᱚᱱ ᱧᱮᱞᱟ ᱡᱮ ᱟᱵᱚ ᱵᱚᱱ ᱧᱮᱞᱟ ᱟᱥᱚᱞ ᱵᱤᱥᱚᱭ ᱫᱚ ᱪᱮᱫ ᱠᱟᱱᱟ᱾ ᱛᱮᱦᱮᱧ ᱡᱤᱥᱩ ᱢᱟᱹᱥᱤ ᱱᱚᱣᱟ ᱜᱮ ᱢᱮᱱᱫᱟ, ᱢᱟᱨᱠ 2 ᱨᱮᱭᱟᱜ 23 ᱠᱷᱚᱱ 28 ᱫᱷᱟᱹᱵᱤᱡ, ᱛᱤᱱᱨᱮ ᱩᱱᱤ ᱫᱚ ᱟᱡᱨᱮᱱ ᱪᱮᱞᱟ ᱥᱟᱶᱛᱮ ᱯᱷᱚᱥᱚᱞ ᱛᱟᱞᱟᱛᱮ ᱪᱟᱞᱟᱜ ᱠᱟᱱ ᱛᱟᱦᱮᱸ ᱠᱟᱱᱟ ᱟᱨ ᱟᱡᱨᱮᱱ ᱪᱮᱞᱟ ᱠᱚᱫᱚ ᱠᱚ ᱦᱚᱨ ᱡᱚᱢᱮᱫ ᱠᱟᱱ ᱛᱟᱦᱮᱸ ᱠᱟᱱᱟ᱾ ᱟᱨ ᱩᱱᱨᱮ ᱯᱷᱟᱹᱨᱩᱥᱤ ᱥᱟᱹᱫᱩᱠᱤ ᱫᱚ ᱚᱱᱟ ᱧᱮᱞ ᱠᱟᱛᱮᱫ ᱩᱱᱠᱩ ᱠᱚ ᱢᱮᱱ ᱠᱮᱫᱟ ᱡᱮ ᱱᱩᱠᱩ ᱦᱚᱲ ᱫᱚ ᱡᱤᱨᱟᱹᱜ ᱢᱟᱦᱟ ᱵᱟᱠᱚ ᱢᱟᱱᱟᱣ ᱮᱫᱟ᱾ ᱢᱮᱱᱠᱷᱟᱱ ᱡᱤᱥᱩ ᱢᱟᱹᱥᱤ ᱪᱮᱫ ᱮ ᱨᱚᱲ ᱨᱩᱣᱟᱹᱲᱟᱫ ᱠᱚᱣᱟ, ᱚᱱᱟ ᱟᱵᱚ ᱵᱚᱱ ᱵᱟᱰᱟᱭᱟ ᱡᱮ ᱫᱟᱹᱣᱩᱫ ᱫᱚ ᱚᱠᱟᱴᱟᱜ ᱫᱚ ᱱᱟᱭᱠᱮ ᱠᱚ ᱢᱚᱛᱚ ᱠᱚ ᱡᱚᱢᱮᱫ ᱛᱟᱦᱮᱱ ᱯᱤᱴᱷᱟᱹ, ᱮᱴᱟᱜ ᱦᱚᱲ ᱵᱟᱠᱚ ᱡᱚᱢ ᱫᱟᱲᱮᱭᱟᱜ ᱠᱟᱱ ᱛᱟᱦᱮᱸ ᱠᱟᱱ, ᱢᱮᱱᱠᱷᱟᱱ ᱩᱱᱤ ᱫᱚ ᱟᱡ ᱮ ᱡᱚᱢ ᱠᱮᱫᱟ ᱟᱨ ᱮᱴᱟᱜ ᱦᱚᱲ ᱠᱚᱭ ᱮᱢᱟ ᱠᱚᱣᱟ᱾ ᱟᱨ ᱚᱱᱟ ᱤᱭᱟᱹᱛᱮ ᱛᱮᱦᱮᱧ ᱱᱚᱰᱮ ᱵᱚᱱ ᱧᱟᱢᱟ ᱡᱮ ᱫᱟᱹᱣᱩᱫ ᱫᱚ ᱚᱠᱟᱴᱟᱜ ᱫᱚᱭ ᱠᱟᱹᱢᱤ ᱞᱮᱫ, ᱚᱠᱟᱴᱟᱜ ᱫᱚ ᱢᱚᱱᱫᱤᱨ ᱨᱮ, ᱚᱠᱟᱴᱟᱜ ᱫᱚ ᱱᱟᱭᱠᱮ ᱢᱚᱛᱚ ᱠᱚ ᱡᱚᱢ ᱫᱟᱲᱮᱭᱟᱜ ᱠᱟᱱ ᱛᱟᱦᱮᱸ ᱠᱟᱱ, ᱚᱱᱟ ᱪᱤᱠᱟᱹᱛᱮ ᱡᱚᱢ ᱠᱮᱫᱟ? ᱛᱮᱦᱮᱧ ᱚᱱᱟ ᱨᱮᱱᱟᱜ ᱵᱤᱥᱚᱭ ᱠᱚ ᱟᱵᱚ ᱵᱮᱥ ᱛᱮᱵᱚᱱ ᱵᱟᱰᱟᱭ ᱞᱮᱠᱷᱟᱱ ᱥᱮᱵᱚᱱ ᱵᱩᱡᱷᱟᱹᱣ ᱞᱮᱠᱷᱟᱱ, ᱫᱟᱹᱣᱩᱫ ᱫᱚ ᱢᱚᱱᱫᱤᱨ ᱨᱮᱱ ᱱᱟᱭᱠᱮ ᱫᱚ ᱵᱟᱭ ᱛᱟᱦᱮᱸ ᱠᱟᱱᱟ᱾ ᱢᱮᱱᱠᱷᱟᱱ ᱱᱚᱣᱟ ᱨᱮᱱᱟᱜ ᱵᱩᱡᱷᱟᱹᱣ ᱨᱮᱱᱟᱜ ᱡᱟᱹᱨᱩᱲ ᱫᱚ ᱱᱚᱣᱟ ᱠᱟᱱ ᱜᱮᱭᱟ ᱡᱮ ᱟᱵᱚ ᱵᱚᱱ ᱵᱟᱰᱟᱭᱟ, ᱚᱠᱟᱴᱟᱜ ᱫᱚ ᱢᱚᱱᱫᱤᱨ ᱨᱮ ᱛᱟᱦᱮᱸ ᱠᱟᱱ, ᱚᱱᱟ ᱫᱚ ᱮᱴᱟᱜ ᱦᱚᱲ ᱫᱚ ᱦᱩᱠᱩᱢ ᱵᱤᱨᱳᱫᱷ ᱜᱮ ᱛᱟᱦᱮᱸ ᱠᱟᱱᱟ᱾ ᱥᱮ ᱢᱚᱱᱫᱤᱨ ᱨᱮᱱ ᱠᱚᱫᱚ ᱮᱴᱟᱜ ᱦᱚᱲ ᱫᱚ ᱚᱱᱟ ᱨᱮᱭᱟᱜ ᱡᱟᱦᱟᱱᱟᱜ ᱵᱟᱠᱚ ᱠᱟᱨᱵᱟᱨ ᱫᱟᱲᱮᱭᱟᱜ ᱠᱟᱱ ᱛᱟᱦᱮᱸ ᱠᱟᱱᱟ᱾ ᱡᱮᱞᱮᱠᱟ ᱢᱚᱱᱫᱤᱨ ᱵᱷᱤᱛᱤᱨ ᱨᱮ ᱥᱚᱱᱚᱛ ᱴᱷᱮᱱ ᱨᱮ ᱵᱚᱞᱚᱜ ᱫᱚ ᱚᱠᱚᱭ ᱫᱚ ᱫᱷᱚᱨᱚᱢ ᱟᱨ ᱥᱚᱱᱚᱛ ᱢᱮᱱᱟᱭ, ᱩᱱᱤᱜᱮ ᱵᱚᱞᱚ ᱫᱟᱲᱮᱭᱟᱜᱼᱟ, ᱟᱨ ᱩᱱᱤ ᱡᱩᱫᱤ ᱠᱟᱹᱭ ᱠᱟ ᱠᱷᱟᱡ ᱮ ᱜᱩᱡᱩᱜᱼᱟ᱾ ᱴᱷᱤᱠ ᱜᱮᱭᱟ, ᱛᱚᱵᱮ ᱱᱚᱰᱮ ᱵᱚᱱ ᱧᱟᱢ ᱮᱫᱟ ᱡᱮ ᱫᱟᱹᱣᱩᱫ ᱫᱚ ᱪᱤᱠᱟᱹᱛᱮᱭ ᱡᱚᱢ ᱠᱮᱫᱟ᱾ ᱛᱚ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ ᱵᱚᱱ ᱡᱮ ᱥᱟᱹᱨᱤᱜᱮ ᱚᱱᱟ ᱯᱤᱴᱷᱟᱹ ᱠᱷᱚᱱ ᱫᱟᱹᱣᱩᱫ ᱫᱚ ᱥᱚᱱᱚᱛ ᱜᱮ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱩᱱᱤ ᱨᱮ ᱪᱮᱫ ᱫᱚᱥ ᱦᱚᱸ ᱵᱟᱝ ᱯᱟᱲᱟᱣ ᱞᱮᱱᱟ, ᱚᱠᱟᱴᱟᱜ ᱫᱚ ᱡᱤᱥᱩ ᱢᱟᱹᱥᱤ ᱢᱮᱱ ᱠᱟᱜ᱾ ᱟᱨ ᱚᱱᱟ ᱤᱭᱟᱹᱛᱮ ᱟᱵᱚ ᱵᱚᱱ ᱧᱮᱞᱟ ᱱᱚᱰᱮ 27-28 ᱠᱟᱹᱞᱤ ᱨᱮᱵᱚᱱ ᱧᱮᱞ ᱞᱮᱠᱷᱟᱱ ᱡᱤᱥᱩ ᱢᱟᱹᱥᱤ ᱱᱚᱣᱟ ᱠᱟᱛᱷᱟᱭ ᱢᱮᱱᱫᱟ ᱡᱮ ᱡᱤᱨᱟᱹᱜ ᱢᱟᱦᱟ ᱫᱚ ᱢᱟᱱᱣᱟ ᱞᱟᱹᱜᱤᱫ ᱫᱚ ᱵᱟᱝ, ᱡᱤᱨᱟᱹᱜ ᱢᱟᱦᱟ ᱞᱟᱹᱜᱤᱫ ᱢᱟᱱᱣᱟ ᱫᱚ ᱵᱟᱝ, ᱢᱟᱱᱣᱟ ᱞᱟᱹᱜᱤᱫ ᱡᱤᱨᱟᱹᱜ ᱢᱟᱦᱟ᱾ ᱟᱨ ᱚᱱᱟ ᱤᱭᱟᱹᱛᱮ ᱡᱤᱥᱩ ᱢᱟᱹᱥᱤ ᱫᱚ ᱡᱤᱨᱟᱹᱜ ᱢᱟᱦᱟ ᱨᱮᱱ ᱢᱟᱹᱞᱤᱠ ᱠᱟᱱᱟᱭ᱾ ᱛᱚ ᱵᱚᱭᱦᱟ ᱢᱤᱥᱨᱟ ᱠᱚ, ᱛᱮᱦᱮᱧ ᱱᱚᱣᱟ ᱠᱟᱛᱷᱟ ᱟᱵᱚ ᱵᱚᱱ ᱧᱮᱞ ᱮᱫᱟ ᱡᱮ ᱡᱤᱨᱟᱹᱜ ᱢᱟᱦᱟ ᱨᱮ ᱪᱮᱫᱟᱜ ᱡᱤᱥᱩ ᱢᱟᱹᱥᱤ ᱚᱱᱟ ᱠᱚᱭ ᱠᱟᱹᱢᱤ ᱠᱮᱫᱟ᱾ ᱥᱟᱹᱨᱤᱜᱮ ᱚᱱᱟ ᱤᱭᱟᱹᱛᱮ ᱚᱠᱚᱭ ᱠᱚᱫᱚ ᱡᱤᱥᱩ ᱢᱟᱹᱥᱤᱭᱟᱜ ᱠᱟᱛᱷᱟ ᱠᱚ ᱵᱟᱠᱚ ᱵᱩᱡᱷᱟᱹᱣ ᱫᱟᱲᱮᱭᱟᱫᱟ ᱟᱨ ᱩᱱᱠᱩ ᱫᱚ ᱡᱤᱥᱩ ᱠᱚ ᱠᱩᱨᱩᱫ ᱟᱫᱮᱭᱟ, ᱮᱱᱛᱮᱫ ᱩᱱᱠᱩ ᱫᱚ ᱤᱥᱚᱨᱟᱜ ᱦᱚᱨ ᱨᱮᱭᱟᱜ ᱵᱟᱠᱚ ᱵᱟᱰᱟᱭ ᱫᱟᱲᱮᱭᱟᱫᱟ᱾ ᱟᱨ ᱚᱱᱟ ᱤᱭᱟᱹᱛᱮ ᱱᱚᱰᱮ ᱵᱚᱱ ᱧᱟᱢ ᱮᱫᱟ ᱡᱮ ᱡᱤᱥᱩ ᱫᱚ ᱚᱠᱟᱴᱟᱜ ᱮ ᱢᱮᱱᱮᱫ ᱠᱟᱱ, ᱡᱤᱨᱟᱹᱜ ᱢᱟᱦᱟ ᱨᱮᱱ ᱦᱚᱸ ᱢᱟᱹᱞᱤᱠ ᱠᱟᱱᱟᱭ᱾ ᱛᱮᱦᱮᱧ ᱡᱤᱨᱟᱹᱜ ᱢᱟᱦᱟ ᱨᱮᱭᱟᱜ ᱟᱥᱚᱞ ᱢᱚᱛᱞᱚᱵ ᱠᱟᱱ ᱜᱮᱭᱟ, ᱟᱵᱚ ᱫᱚ ᱯᱟᱹᱦᱤᱞ ᱨᱮ ᱟᱵᱚ ᱜᱮ ᱥᱚᱱᱚᱛᱚᱜ ᱞᱟᱜᱟᱣ ᱵᱚᱱᱟ, ᱟᱨ ᱚᱱᱟ ᱛᱟᱭᱱᱚᱢ ᱨᱮ ᱡᱤᱨᱟᱹᱜ ᱢᱟᱦᱟ ᱫᱚ ᱟᱵᱚᱭ ᱥᱚᱱᱚᱛ ᱵᱚᱱᱟ᱾ ᱟᱨ ᱡᱩᱫᱤ ᱜᱮ ᱡᱟᱦᱟᱸᱭ ᱡᱩᱫᱤ ᱵᱮᱥᱚᱱᱚᱛ ᱜᱮ ᱠᱷᱟᱱ, ᱡᱤᱨᱟᱹᱜ ᱢᱟᱦᱟ ᱛᱮ ᱫᱚ ᱟᱵᱚ ᱚᱦᱚᱵᱚᱱ ᱥᱚᱱᱚᱛ ᱦᱚᱪᱚ ᱞᱮᱱᱟ᱾ ᱟᱨ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱱᱚᱣᱟ ᱨᱮᱭᱟᱜ ᱥᱟᱹᱨᱤᱭᱟᱜ ᱵᱚᱱ ᱧᱟᱢ ᱫᱟᱲᱮᱭᱟᱜ ᱠᱟᱱᱟ ᱥᱮᱵᱚᱱ ᱵᱟᱰᱟᱭ ᱫᱟᱲᱮᱭᱟᱜ ᱠᱟᱱᱟ ᱡᱮ ᱤᱥᱚᱨᱟᱜ ᱠᱟᱛᱷᱟ ᱚᱠᱟᱴᱟᱜ ᱫᱚ ᱡᱮᱥᱟᱭᱟ ᱱᱚᱵᱤ ᱦᱚᱛᱮᱛᱮ ᱨᱚᱲ ᱠᱮᱫ ᱡᱮ ᱡᱤᱨᱟᱹᱜ ᱢᱟᱦᱟ ᱨᱮ ᱩᱱᱠᱩ ᱠᱚ ᱦᱤᱡᱩᱜ ᱠᱟᱱᱟ ᱥᱮ ᱯᱚᱨᱚᱵᱽ ᱯᱚᱨᱵᱟᱥ ᱠᱚ ᱩᱱᱠᱩ ᱠᱚ ᱰᱚᱝᱠᱟᱣ ᱮᱫᱟ ᱟᱨ ᱤᱥᱚᱨ ᱴᱷᱮᱱ ᱠᱚ ᱦᱤᱡᱩᱜ ᱠᱟᱱᱟ, ᱫᱟᱲᱮ ᱠᱚ ᱟᱹᱜᱩᱭᱮᱫ ᱠᱚᱣᱟ, ᱢᱮᱱᱠᱷᱟᱱ ᱵᱟᱭ ᱠᱩᱥᱤᱜ ᱠᱟᱱᱟ ᱤᱥᱚᱨ ᱫᱚ᱾ ᱟᱨ ᱩᱱᱤ ᱫᱚ ᱪᱮᱫ ᱮ ᱠᱩᱥᱤᱜ ᱠᱟᱱᱟ? ᱩᱱᱤ ᱫᱚ ᱦᱚᱠᱟᱜ ᱠᱟᱹᱢᱤ, ᱵᱷᱟᱹᱞᱟᱹᱭ ᱠᱟᱹᱢᱤ, ᱥᱮ ᱩᱱᱤ ᱫᱚ ᱵᱷᱟᱹᱜᱤ ᱪᱟᱹᱞ ᱪᱚᱞᱚᱱ, ᱤᱥᱥᱚᱨ ᱪᱮᱫ ᱞᱮᱠᱟᱭ ᱠᱩᱥᱤᱭᱟᱜ ᱠᱟᱱᱟ, ᱚᱱᱟ ᱞᱮᱠᱟᱱ ᱪᱟᱹᱞ ᱪᱚᱞᱚᱱ ᱜᱮ ᱩᱱᱤ ᱫᱚᱭ ᱠᱩᱥᱤᱭᱟᱜ ᱠᱟᱱᱟ᱾ ᱟᱨ ᱚᱱᱟ ᱞᱮᱠᱟᱱ ᱠᱚ ᱟᱵᱚ ᱡᱩᱫᱤ ᱵᱚᱱ ᱪᱟᱹᱞ ᱪᱚᱞᱚᱱ ᱠᱷᱟᱱ, ᱛᱚᱵᱮ ᱥᱟᱹᱨᱤᱜᱮ ᱤᱥᱥᱚᱨ ᱫᱚ ᱟᱵᱚᱨᱮ ᱠᱩᱥᱤᱜᱼᱟ, ᱥᱮ ᱤᱥᱥᱚᱨᱟᱜ ᱨᱟᱡᱽ ᱨᱮᱭᱟᱜ ᱟᱹᱭᱫᱟᱹᱨᱤ ᱫᱚ ᱟᱵᱚ ᱫᱚ ᱠᱷᱟᱹᱴᱤ ᱜᱮᱵᱚᱱ ᱧᱟᱢᱟ᱾ ᱟᱨ ᱚᱱᱟ ᱤᱭᱟᱹ ᱛᱮᱵᱚᱱ ᱧᱮᱞᱟ, ᱥᱮᱨᱮᱧ ᱠᱚ ᱯᱩᱛᱷᱤ 51 ᱨᱮᱭᱟᱜ 16 ᱟᱨ 17, ᱚᱸᱰᱮ ᱵᱚᱱ ᱧᱮᱞ ᱞᱮᱠᱷᱟᱱ ᱚᱸᱰᱮ ᱵᱚᱱ ᱧᱟᱢ ᱫᱟᱲᱮᱭᱟᱜᱼᱟ ᱯᱩᱥᱴᱟᱹ ᱯᱩᱥᱴᱤ ᱡᱮ ᱚᱸᱰᱮ ᱫᱚ ᱫᱟᱲᱮ ᱫᱚ ᱤᱥᱥᱚᱨ ᱫᱚ ᱵᱟᱭ ᱟᱛᱟᱝ ᱫᱟ, ᱥᱮ ᱫᱟᱲᱮ ᱫᱚ ᱵᱟᱭ ᱠᱷᱚᱡᱽ ᱫᱟ᱾ ᱢᱮᱱᱠᱷᱟᱱ ᱚᱸᱰᱮ ᱵᱚᱱ ᱧᱟᱢᱟ 17 ᱠᱟᱹᱞᱤ ᱨᱮ ᱢᱮᱱᱫᱟ, ᱩᱱᱤ ᱫᱚ ᱠᱟᱪᱟ ᱠᱩᱪᱟᱹ ᱡᱤᱣ, ᱚᱠᱟᱴᱟᱜ ᱫᱚ ᱛᱟᱞᱜᱟ ᱛᱩᱣᱟᱹᱨ ᱡᱤᱣ, ᱚᱱᱟ ᱫᱚ ᱯᱨᱚᱵᱷᱩᱭ ᱟᱛᱟᱝ ᱫᱟ᱾ ᱚᱠᱚᱭ ᱫᱚ ᱠᱷᱩᱫᱮ ᱠᱷᱚᱫ, ᱚᱠᱚᱭ ᱫᱚ ᱠᱷᱚᱫᱮ ᱠᱷᱚᱫ, ᱚᱠᱚᱭ ᱫᱚ ᱥᱟᱱᱟᱢᱟᱜ ᱚᱱᱟ ᱠᱚ ᱩᱴᱤ ᱩᱴᱤ ᱩᱱᱤ ᱰᱩᱸᱰᱷᱟᱹᱣᱮᱫ ᱠᱟᱱ ᱟᱨ ᱚᱱᱟ ᱞᱮᱠᱟᱭ ᱪᱟᱞᱟᱜ ᱠᱟᱱ, ᱟᱨ ᱚᱱᱟ ᱞᱮᱠᱟ ᱛᱮᱜᱮ ᱯᱨᱚᱵᱷᱩ ᱫᱚ ᱩᱱᱤ ᱟᱛᱟᱝ ᱫᱤ ᱠᱟᱱᱟ᱾ ᱥᱟᱹᱨᱤᱜᱮ ᱵᱚᱭᱦᱟ ᱢᱤᱥᱨᱟ ᱠᱚ, ᱢᱤᱫ ᱠᱟᱛᱷᱟ ᱨᱮᱯᱮ ᱢᱮᱱ ᱠᱮᱭᱟ, ᱛᱚᱵᱮ ᱚᱱᱟ ᱞᱮᱠᱟ ᱠᱷᱟᱱ ᱟᱨ ᱪᱮᱫ ᱫᱟᱱ ᱯᱩᱱ ᱠᱚ ᱵᱟᱝ ᱞᱟᱜᱟᱜᱼᱟ, ᱥᱮ ᱡᱟᱦᱟᱱᱟᱜ ᱠᱚᱭ ᱡᱚᱝ ᱠᱚᱫᱚ ᱵᱟᱝ ᱞᱟᱜᱟᱜᱼᱟ? ᱡᱟᱹᱨᱩᱲ ᱞᱟᱜᱟᱜᱼᱟ᱾ ᱟᱨ ᱚᱱᱟ ᱨᱮᱭᱟᱜ ᱟᱥᱚᱞ ᱢᱚᱛᱞᱚᱵ ᱠᱟᱱ ᱜᱮᱭᱟ, ᱵᱩᱡᱷᱟᱹᱣ ᱨᱮᱫᱚ ᱱᱚᱣᱟ ᱜᱮ ᱦᱤᱡᱩᱜ ᱞᱟᱜᱟᱜᱼᱟ ᱡᱮ ᱯᱟᱹᱦᱤᱞ ᱨᱮ ᱟᱢ ᱡᱩᱫᱤᱢ ᱥᱚᱱᱚᱛ ᱜᱮ ᱠᱷᱟᱱ, ᱛᱚᱵᱮ ᱡᱤᱨᱟᱹᱜ ᱢᱟᱦᱟ ᱫᱚ ᱟᱢᱮ ᱥᱚᱱᱚᱛ ᱢᱮᱭᱟ᱾ ᱟᱨ ᱡᱩᱫᱤ ᱟᱢᱮᱢ ᱵᱮᱥᱚᱱᱚᱛ ᱜᱮ ᱠᱷᱟᱱ, ᱛᱚᱵᱮ ᱡᱤᱨᱟᱹᱜ ᱢᱟᱦᱟ ᱫᱚ ᱟᱢ ᱞᱟᱹᱜᱤᱫ ᱵᱮᱥᱚᱱᱚᱛ ᱜᱮᱭᱟ, ᱥᱮ ᱚᱦᱚᱭ ᱥᱚᱱᱚᱛ ᱫᱟᱲᱮ ᱞᱮᱢᱟ᱾ ᱟᱨ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱱᱚᱣᱟ ᱨᱮᱭᱟᱜ ᱰᱷᱮᱨ ᱵᱚᱱ ᱟᱸᱡᱚᱢ ᱠᱟᱫᱟ ᱥᱮᱵᱚᱱ ᱵᱟᱰᱟᱭ ᱠᱟᱫᱟ, ᱯᱟᱹᱦᱤᱞ ᱫᱚᱢ ᱦᱚᱸᱧ ᱞᱟᱹᱭ ᱠᱟᱜ ᱵᱚᱱᱟ, ᱟᱵᱚ ᱵᱚᱱ ᱧᱮᱞᱟ ᱱᱚᱣᱟ ᱨᱮᱭᱟᱜ ᱯᱨᱚᱢᱟᱱ, ᱚᱠᱟ ᱫᱚ ᱡᱤᱥᱩ ᱢᱟᱹᱥᱤᱭᱟᱜ ᱦᱚᱲᱢᱚ ᱟᱨ ᱢᱟᱭᱟᱢ, ᱚᱠᱟᱴᱟᱜ ᱫᱚ ᱟᱡ ᱨᱮᱱ ᱪᱮᱞᱟ ᱠᱚ ᱮᱢ ᱠᱟᱜ ᱠᱚ᱾ ᱟᱵᱚ ᱵᱚᱱ ᱵᱟᱰᱟᱭᱟ ᱡᱮ ᱡᱤᱥᱩ ᱢᱟᱹᱥᱤᱭᱟᱜ ᱦᱚᱲᱢᱚ ᱟᱨ ᱢᱟᱭᱟᱢ ᱫᱚ ᱡᱤᱥᱩᱣᱟᱜ ᱫᱚᱥᱟᱨ ᱦᱤᱡᱩᱜ ᱫᱷᱟᱹᱵᱤᱡ ᱟᱵᱚᱭ ᱛᱤᱸᱜᱩ ᱴᱟᱨᱦᱟᱣᱮᱫ ᱵᱚᱱᱟ ᱢᱮᱱ ᱠᱟᱛᱮ ᱢᱤᱫᱴᱮᱱ ᱜᱚᱦᱟ ᱠᱟᱱᱟ᱾ ᱯᱟᱹᱦᱤᱞ ᱠᱚᱨᱤᱱᱛᱷᱤ 11 ᱦᱟᱹᱴᱤᱧ ᱨᱮᱭᱟᱜ 30 ᱠᱷᱚᱱ 27 ᱠᱟᱹᱞᱤ ᱫᱷᱟᱹᱵᱤᱡ ᱟᱵᱚ ᱧᱮᱞ ᱛᱟᱵᱚᱱ ᱯᱮ ᱟᱨ ᱚᱱᱟ ᱵᱩᱡᱷᱟᱹᱣ ᱛᱟᱵᱚᱱ ᱯᱮ ᱡᱮ ᱡᱤᱥᱩ ᱢᱟᱹᱥᱤ ᱚᱠᱟᱴᱟᱜ ᱫᱚ ᱟᱭᱟᱜ ᱦᱚᱲᱢᱚ ᱟᱨ ᱢᱟᱭᱟᱢ, ᱚᱠᱟᱴᱟᱜ ᱫᱚ ᱯᱨᱚᱵᱷᱩ ᱠᱤᱫᱩᱵ ᱛᱮᱦᱮᱧ ᱟᱵᱚ ᱵᱚᱱ ᱟᱯᱱᱟᱨᱮᱫ ᱠᱟᱱ, ᱟᱨ ᱱᱚᱣᱟ ᱫᱚ ᱟᱵᱚ ᱡᱤᱥᱩ ᱢᱟᱹᱥᱤ ᱫᱚᱥᱟᱨ ᱦᱤᱡᱩᱜ ᱫᱷᱟᱹᱵᱤᱡ ᱟᱵᱚᱭ ᱛᱤᱸᱜᱩ ᱴᱟᱨᱦᱟᱣ ᱵᱚᱱᱟ᱾ ᱢᱮᱱᱠᱷᱟᱱ ᱟᱵᱚ ᱡᱩᱫᱤ ᱱᱚᱣᱟ ᱟᱹᱱ ᱛᱮᱵᱚᱱ ᱪᱟᱞᱟᱜ ᱠᱷᱟᱱ, ᱱᱚᱣᱟ ᱨᱮᱭᱟᱜ ᱟᱥᱚᱞᱟᱜ ᱟᱨ ᱥᱟᱹᱨᱤᱭᱟᱜ ᱛᱮᱫ ᱡᱩᱫᱤ ᱵᱟᱵᱚᱱ ᱵᱟᱰᱟᱭ ᱠᱷᱟᱡ ᱫᱚ, ᱪᱮᱫ ᱮ ᱢᱮᱛᱟ ᱵᱚᱱ ᱠᱟᱱᱟ? ᱟᱨ ᱞᱟᱛᱟᱨ ᱥᱮᱫ ᱵᱚᱱ ᱧᱮᱞ ᱠᱷᱟᱱ ᱚᱸᱰᱮ ᱵᱚᱱ ᱧᱟᱢᱟ, 26, 27 ᱨᱮᱵᱚᱱ ᱧᱮᱞ ᱞᱮᱠᱷᱟᱱ ᱡᱮ ᱚᱱᱟ ᱫᱚ ᱵᱤᱪᱟᱹᱨ ᱵᱚᱱᱟ, ᱚᱱᱟᱭ ᱵᱤᱪᱟᱹᱨ ᱵᱚᱱᱟ᱾ ᱥᱮ ᱚᱱᱟ ᱤᱭᱟᱹ ᱛᱮᱜᱮ ᱚᱠᱚᱭ ᱫᱚ ᱚᱱᱟ ᱠᱚ ᱵᱮᱜᱚᱨ ᱵᱤᱪᱷᱱᱟᱹᱣ ᱠᱟᱛᱮ ᱠᱚ ᱡᱚᱢᱮᱫ ᱠᱟᱱ ᱤᱭᱟᱹ ᱛᱮᱠᱚ ᱡᱟᱹᱯᱤᱫ ᱠᱟᱫᱟ, ᱵᱟᱠᱚ ᱵᱟᱰᱟᱭ ᱠᱟᱱᱟ, ᱤᱥᱚᱨᱟᱜ ᱠᱟᱛᱷᱟ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ ᱟᱨ ᱵᱟᱠᱚ ᱪᱮᱫ ᱫᱟᱲᱮᱭᱟᱜ ᱠᱟᱱᱟ᱾ ᱵᱚᱭᱦᱟ ᱢᱤᱥᱨᱟ ᱠᱚ, ᱛᱮᱦᱮᱧ ᱵᱚᱱ ᱧᱮᱞᱟ, ᱡᱩᱫᱟᱹ ᱤᱥᱠᱟᱨᱤᱭᱩᱛ ᱛᱮᱦᱮᱧ ᱩᱱᱟᱹᱜ ᱫᱟᱢ ᱟᱱᱟᱜ, ᱚᱠᱟᱴᱟᱜ ᱫᱚ ᱡᱤᱥᱩ ᱢᱟᱹᱥᱤᱭᱟᱜ ᱦᱚᱲᱢᱚ ᱟᱨ ᱢᱟᱭᱟᱢ, ᱛᱤᱱᱨᱮ ᱚᱱᱟᱭ ᱟᱛᱟᱝ ᱠᱮᱫᱟ, ᱛᱤᱱᱨᱮ ᱚᱱᱟᱭ ᱟᱡ ᱮ ᱟᱛᱟᱝ ᱠᱮᱫ ᱛᱟᱭᱚᱢ ᱠᱷᱟᱱ ᱜᱮ ᱟᱵᱚ ᱵᱚᱱ ᱧᱮᱞᱟ ᱡᱮ ᱩᱱᱤ ᱫᱚ ᱥᱚᱭᱛᱟᱱ ᱩᱱᱤ ᱨᱮ ᱵᱚᱞᱚᱭᱮᱱᱟ᱾ ᱚᱱᱟ ᱟᱵᱚ ᱡᱚᱦᱚᱱ 13 ᱦᱟᱹᱴᱤᱧ ᱨᱮᱭᱟᱜ ᱵᱚᱱ ᱧᱮᱞ ᱞᱮᱠᱷᱟᱱ 30 ᱠᱟᱹᱞᱤ ᱨᱮ, ᱚᱱᱟ ᱧᱟᱢ ᱛᱚᱨᱟ ᱜᱮ ᱩᱱᱤ ᱫᱚ ᱥᱟᱴ ᱮᱢᱟᱱ ᱛᱮ ᱚᱸᱰᱮ ᱠᱷᱚᱱᱮ ᱪᱟᱞᱟᱣᱱᱟ᱾ ᱵᱚᱭᱦᱟ ᱢᱤᱥᱨᱟ ᱠᱚ, ᱛᱮᱦᱮᱧ ᱚᱸᱰᱮ ᱟᱵᱚ ᱥᱟᱱᱟᱢ ᱠᱚ ᱵᱩᱡᱷᱟᱹᱣ ᱨᱮᱱᱟᱜ ᱵᱚᱱ ᱠᱩᱨᱩᱢᱩᱴᱩᱭᱟ᱾ ᱮᱱᱛᱮᱫ ᱟᱵᱚᱣᱟᱜ ᱡᱤᱣᱤ ᱫᱚ ᱟᱹᱰᱤ ᱫᱟᱢ ᱜᱮᱭᱟ, ᱟᱨ ᱚᱱᱮ ᱚᱱᱟ ᱡᱤᱣᱤ ᱫᱚ ᱢᱤᱫ ᱫᱚᱢ ᱟᱵᱚ ᱡᱩᱫᱤ ᱱᱚᱣᱟ ᱵᱚᱱ ᱟᱫ ᱞᱮᱠᱷᱟᱱ ᱟᱨ ᱫᱚᱥᱟᱨ ᱛᱮ ᱵᱟᱵᱚᱱ ᱧᱟᱢ ᱨᱩᱣᱟᱹᱲ ᱫᱟᱲᱮᱭᱟᱜᱼᱟ᱾ ᱟᱨ ᱚᱱᱟᱛᱮ ᱵᱚᱭᱦᱟ ᱢᱤᱥᱨᱟ ᱠᱚ, ᱛᱮᱦᱮᱧ ᱱᱚᱣᱟ ᱠᱷᱟᱴᱚ ᱵᱷᱤᱰᱤᱭᱳ ᱥᱮᱫ ᱛᱮ ᱟᱯᱮ ᱵᱩᱡᱷᱟᱹᱣ ᱨᱮᱭᱟᱜ ᱠᱩᱨᱩᱢᱩᱴᱩᱭ ᱛᱟᱵᱚᱱ ᱯᱮ᱾ ᱛᱮᱦᱮᱧ ᱱᱚᱣᱟ ᱠᱚ ᱵᱤᱥᱚᱭ ᱨᱮ, ᱡᱤᱨᱟᱹᱜ ᱢᱟᱦᱟ ᱵᱤᱥᱚᱭ ᱨᱮ, ᱥᱮ ᱤᱥᱚᱨ ᱚᱠᱟᱴᱟᱜ ᱫᱚ ᱟᱡ ᱮᱭᱟᱭ ᱫᱤᱱ ᱨᱮᱭ ᱥᱚᱱᱚᱛ ᱟᱠᱟᱫ, ᱱᱚᱣᱟ ᱠᱚ ᱵᱤᱥᱚᱭ ᱨᱮ ᱟᱥᱚᱞᱟᱜ ᱫᱚ ᱱᱚᱣᱟ ᱠᱟᱱ ᱜᱮᱭᱟ ᱡᱮ ᱛᱮᱦᱮᱧ ᱤᱥᱚᱨᱟᱜ ᱥᱟᱹᱨᱤᱭᱟᱜ ᱛᱮᱫ ᱠᱚ ᱡᱮᱢᱚᱱ ᱠᱷᱚᱫᱮ ᱠᱷᱚᱫ ᱟᱵᱚ ᱵᱚᱱ ᱵᱟᱰᱟᱭ ᱟᱨ ᱚᱱᱟ ᱞᱮᱠᱟ ᱵᱚᱱ ᱪᱚᱞᱚᱱ᱾ ᱟᱨ ᱚᱱᱟ ᱤᱭᱟᱹ ᱛᱮᱜᱮ ᱵᱚᱱ ᱧᱟᱢ ᱮᱫᱟ ᱠᱚᱞᱚᱥᱤᱭᱟ 2 ᱨᱮᱭᱟᱜ 23 ᱨᱮᱦᱚᱸ, ᱡᱤᱞ ᱨᱮᱭᱟᱜ ᱥᱟᱱᱟ ᱠᱚᱵᱚᱡ ᱫᱚ ᱚᱠᱟ ᱠᱟᱡᱽ ᱨᱮᱭᱟᱜ ᱦᱚᱸ ᱵᱟᱝ ᱠᱟᱱᱟ᱾ ᱡᱤᱞ ᱨᱮᱭᱟᱜ ᱥᱟᱱᱟ ᱫᱚ ᱚᱠᱚᱭ ᱦᱚᱸ ᱵᱟᱠᱚ ᱠᱚᱵᱚᱡ ᱫᱟᱲᱮᱭᱟᱜ ᱠᱟᱱᱟ᱾ ᱵᱚᱭᱦᱟ ᱢᱤᱥᱨᱟ ᱠᱚ, ᱯᱟᱹᱦᱤᱞ ᱨᱮ ᱠᱟᱱᱟ ᱡᱤᱞ ᱨᱮᱭᱟᱜ ᱥᱟᱱᱟ ᱠᱚᱵᱚᱡ᱾ ᱟᱨ ᱚᱠᱚᱭ ᱦᱚᱲ ᱡᱤᱞ ᱨᱮᱭᱟᱜ ᱥᱟᱱᱟᱭ ᱠᱚᱵᱚᱡᱟ ᱟᱨ ᱚᱠᱚᱭ ᱦᱚᱲ ᱠᱟᱹᱭᱮ ᱩᱨᱩᱢᱟ ᱟᱨ ᱚᱱᱟ ᱠᱟᱹᱭᱮ ᱵᱟᱹᱜᱤ ᱜᱤᱰᱤᱭᱟᱜᱼᱟ, ᱩᱱᱤᱭᱟᱜ ᱜᱮ ᱵᱷᱟᱹᱜᱤᱭᱟᱜ ᱦᱩᱭᱩᱜ ᱛᱟᱭᱟ᱾ ᱟᱨ ᱚᱱᱟ ᱤᱭᱟᱹᱛᱮ ᱟᱵᱚ ᱵᱚᱱ ᱪᱮᱫᱟ, ᱵᱩᱡᱷᱟᱹᱣ ᱟᱵᱚᱱ, ᱡᱮᱢᱚᱱ ᱤᱥᱚᱨᱟᱜ ᱦᱚᱨ ᱨᱮ ᱥᱟᱹᱨᱤ ᱥᱟᱹᱨᱤ ᱵᱚᱱ ᱛᱟᱲᱟᱢ ᱫᱟᱲᱮᱭᱟᱜ᱾ ᱟᱨ ᱚᱱᱟ ᱞᱮᱠᱟ ᱵᱚᱱ ᱛᱟᱲᱟᱢ ᱥᱮᱫ ᱛᱮ ᱡᱮᱢᱚᱱ ᱟᱵᱚᱣᱟᱜ ᱟᱥ ᱡᱚᱝ ᱠᱚ ᱯᱩᱨᱟᱹᱯᱩᱨᱤ ᱥᱮᱨᱢᱟ ᱨᱟᱡᱽ ᱨᱮ ᱡᱮᱢᱚᱱ ᱵᱚᱱ ᱟᱹᱭᱫᱟᱹᱨᱤ᱾ ᱵᱚᱭᱦᱟ ᱢᱤᱥᱨᱟ ᱠᱚ, ᱛᱮᱦᱮᱧ ᱱᱚᱣᱟ ᱠᱷᱟᱴᱚ ᱵᱷᱤᱰᱤᱭᱳ ᱥᱮᱫ ᱛᱮ ᱟᱯᱮ ᱵᱩᱡᱷᱟᱹᱣ ᱨᱮᱭᱟᱜ ᱠᱩᱨᱩᱢᱩᱴᱩᱭ ᱛᱟᱵᱚᱱ ᱯᱮ᱾ ᱟᱨ ᱢᱤᱫ ᱠᱟᱛᱷᱟ ᱫᱚ ᱱᱚᱣᱟ ᱫᱤᱥᱟᱹᱭ ᱛᱟᱵᱚᱱ ᱯᱮ, ᱵᱟᱭᱵᱮᱞ ᱨᱮᱱᱟᱜ ᱡᱟᱦᱟᱱ ᱠᱟᱛᱷᱟ ᱜᱮ ᱡᱟᱦᱟᱸᱭ ᱦᱚᱲ ᱜᱮ ᱞᱟᱹᱭᱟ, ᱟᱨ ᱚᱱᱟ ᱫᱚ ᱦᱟᱡᱟᱨ ᱫᱚᱢ ᱟᱵᱚ ᱚᱱᱟ ᱦᱩᱫᱤᱥ ᱨᱮᱭᱟᱜ ᱡᱟᱹᱨᱩᱲ ᱢᱮᱱᱟᱜ ᱛᱟᱵᱚᱱᱟ, ᱚᱱᱟ ᱜᱟᱸᱰᱚᱱ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱢ ᱚᱠᱟᱴᱟᱜ ᱠᱟᱛᱷᱟ ᱡᱩᱫᱤ ᱱᱟᱣᱟ ᱧᱚᱜ ᱮᱢ ᱵᱩᱡᱷᱟᱹᱣ ᱠᱮᱫ ᱠᱷᱟᱡ, ᱟᱨ ᱚᱠᱟᱴᱟᱜ ᱠᱟᱛᱷᱟ ᱡᱩᱫᱤ ᱟᱢ ᱵᱟᱝ ᱵᱟᱰᱟᱭᱟᱜ ᱠᱟᱛᱷᱟᱢ ᱟᱸᱡᱚᱢ ᱧᱟᱢ ᱠᱮᱫ ᱠᱷᱟᱡ, ᱚᱱᱟ ᱵᱤᱥᱚᱭ ᱨᱮ ᱦᱟᱡᱟᱨ ᱫᱚᱢ ᱟᱢ ᱡᱮᱢᱚᱱᱮᱢ ᱚᱱᱟᱢ ᱜᱩᱱᱤ ᱵᱷᱟᱹᱵᱤ ᱛᱟᱵᱚᱱ ᱡᱮ ᱚᱱᱟ ᱫᱚ ᱥᱟᱹᱨᱤ ᱠᱤ ᱚᱱᱠᱟ ᱠᱟᱱ ᱜᱮᱭᱟ, ᱥᱮ ᱵᱟᱝ, ᱡᱮᱢᱚᱱ ᱚᱱᱟ ᱨᱮᱭᱟᱜ ᱥᱟᱹᱨᱤᱭᱟᱜ ᱛᱮ ᱟᱢᱮᱢ ᱵᱟᱰᱟᱭ ᱧᱟᱢ᱾ ᱟᱹᱰᱤ ᱦᱚᱲ ᱜᱮ ᱢᱮᱱᱟᱜ ᱠᱚᱣᱟ ᱛᱮᱦᱮᱧ ᱚᱱᱮ ᱢᱤᱫᱴᱮᱱ ᱠᱟᱛᱷᱟ ᱨᱚᱲ ᱛᱚᱨᱟ ᱜᱮ ᱩᱱᱠᱩ ᱫᱚᱠᱚ ᱵᱷᱮᱲᱪᱚᱜᱚᱜ ᱠᱟᱱ, ᱟᱨ ᱩᱱᱠᱩ ᱫᱚ ᱵᱟᱝ ᱵᱟᱰᱟᱭ ᱥᱟᱱᱟᱭᱮᱫ ᱠᱚ᱾ ᱵᱚᱭᱦᱟ ᱢᱤᱥᱨᱟ ᱠᱚ, ᱥᱟᱹᱨᱤᱜᱮ ᱱᱚᱣᱟ ᱫᱚ ᱱᱚᱥᱴᱚᱜ ᱨᱮᱭᱟᱜ ᱰᱟᱦᱟᱨ ᱠᱟᱱᱟ᱾ ᱟᱨ ᱚᱱᱟ ᱤᱭᱟᱹᱛᱮ ᱤᱧᱟᱹᱜ ᱵᱷᱤᱰᱤᱭᱳ ᱨᱮᱯᱮ ᱧᱮᱞ ᱟᱠᱟᱫᱟ ᱯᱟᱹᱦᱤᱞ ᱨᱮᱜᱮ ᱡᱮ ᱱᱚᱣᱟ ᱵᱷᱤᱰᱤᱭᱳ ᱵᱮᱱᱟᱣ ᱨᱮᱱᱟᱜ ᱟᱥᱚᱞ ᱢᱚᱛᱞᱚᱵ ᱠᱟᱱ ᱜᱮᱭᱟ ᱡᱮ ᱚᱠᱟᱴᱟᱜ ᱫᱚ ᱢᱤᱫ ᱦᱚᱲ ᱟᱭᱟᱜ ᱱᱚᱡᱚᱨ ᱨᱮ ᱥᱟᱯᱷᱟ ᱜᱮ ᱦᱚᱨᱮ ᱢᱮᱛᱟᱜᱼᱟ, ᱢᱮᱱᱠᱷᱟᱱ ᱢᱩᱪᱟᱹᱫ ᱨᱮᱫᱚ ᱢᱚᱨᱚᱱ ᱠᱟᱱᱟ᱾ ᱵᱚᱭᱦᱟ ᱢᱤᱥᱨᱟ ᱠᱚ, ᱛᱮᱦᱮᱧ ᱤᱧᱟᱹᱜ ᱟᱥ ᱡᱚᱝ ᱱᱚᱣᱟ ᱜᱮ, ᱡᱮᱢᱚᱱ ᱥᱟᱹᱨᱤ ᱥᱟᱹᱨᱤ ᱠᱟᱛᱷᱟ ᱠᱚ ᱟᱵᱚ ᱵᱚᱱ ᱵᱟᱰᱟᱭ ᱧᱟᱢ, ᱵᱩᱡᱷᱟᱹᱣ ᱧᱟᱢ, ᱟᱨ ᱚᱱᱟ ᱞᱮᱠᱟᱛᱮ ᱡᱮᱢᱚᱱ ᱢᱩᱪᱟᱹᱫ ᱨᱮ ᱟᱵᱚᱣᱟᱜ ᱟᱥ ᱡᱚᱝ ᱫᱚ ᱢᱚᱨᱚᱱ ᱫᱚ ᱟᱞᱚ ᱦᱩᱭᱩᱜ ᱛᱟᱵᱚᱱ, ᱡᱮᱢᱚᱱ ᱟᱵᱚᱣᱟᱜ ᱚᱠᱟ ᱵᱚᱱ ᱟᱥ ᱟᱠᱟᱱ ᱡᱟᱭᱡᱩᱜᱽ ᱡᱤᱭᱚᱱ, ᱚᱱᱟ ᱨᱮᱜᱮ ᱡᱮᱢᱚᱱ ᱟᱵᱚᱣᱟᱜ ᱴᱷᱟᱹᱭ ᱫᱚᱵᱚᱱ ᱧᱟᱢ ᱤᱥᱚᱨ ᱵᱟᱵᱟ ᱴᱷᱮᱱ᱾ ᱟᱨ ᱚᱱᱟᱛᱮ ᱱᱤᱭᱟᱹ ᱜᱮ ᱤᱧᱟᱹᱜ ᱱᱮᱦᱚᱨ, ᱥᱟᱨᱮᱡ ᱫᱤᱱ ᱨᱮ ᱟᱨᱦᱚᱸ ᱥᱟᱨᱮᱡᱟᱜ ᱵᱷᱤᱰᱤᱭᱳ ᱨᱮ ᱟᱯᱮ ᱯᱮ ᱥᱮᱞᱮᱫᱚᱜ ᱛᱟᱵᱚᱱᱟ ᱟᱨ ᱤᱥᱚᱨᱟᱜ ᱠᱟᱛᱷᱟ ᱠᱚ ᱥᱟᱹᱨᱤ ᱥᱟᱹᱨᱤ ᱵᱟᱰᱟᱭ ᱞᱟᱹᱜᱤᱫ ᱡᱮᱢᱚᱱ ᱯᱮ ᱠᱩᱨᱩᱢᱩᱴᱩᱭ ᱛᱟᱵᱚᱱᱟ ᱟᱨ ᱚᱱᱟ ᱞᱮᱠᱟᱛᱮ ᱟᱯᱱᱟᱨᱟᱜ ᱡᱤᱣᱤ ᱡᱮᱢᱚᱱ ᱵᱚᱱ ᱵᱟᱧᱪᱟᱣ ᱫᱟᱲᱮᱭᱟᱜ, ᱡᱤᱥᱩ ᱢᱟᱹᱥᱤᱭᱟᱜ ᱫᱚᱥᱟᱨ ᱦᱤᱡᱩᱜ ᱨᱮ ᱡᱮᱢᱚᱱ ᱟᱵᱚ ᱦᱚᱸ ᱵᱟᱪᱷᱟᱣ ᱠᱚᱵᱚᱱ ᱦᱩᱭᱩᱜ᱾ ᱟᱨᱦᱚᱸ ᱥᱟᱨᱮᱡ ᱫᱤᱱ ᱨᱮ ᱥᱟᱨᱮᱡᱟᱜ ᱵᱷᱤᱰᱤᱭᱳ ᱠᱚ ᱧᱮᱞ ᱛᱟᱵᱚᱱ ᱯᱮ ᱟᱨ ᱚᱱᱟ ᱞᱮᱠᱟᱛᱮ ᱥᱟᱹᱨᱤ ᱠᱟᱛᱷᱟ ᱠᱚ ᱡᱮᱢᱚᱱ ᱯᱮ ᱪᱮᱫ ᱛᱟᱵᱚᱱ ᱟᱨ ᱟᱯᱱᱟᱨ ᱡᱤᱣᱤ ᱯᱮ ᱵᱟᱧᱪᱟᱣ ᱫᱟᱲᱮᱭᱟᱜ᱾ ᱱᱤᱭᱟᱹ ᱠᱷᱟᱴᱚ ᱜᱟᱞᱢᱟᱨᱟᱣ ᱠᱟᱛᱮᱧ ᱢᱩᱪᱟᱹᱫ ᱠᱮᱫᱟ᱾ ᱡᱤᱥᱩ ᱧᱩᱛᱩᱢ ᱛᱮ ᱡᱚᱦᱟᱨ᱾